ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱪᱮᱫᱟᱜ ᱵᱮᱱ ᱠᱷᱟᱹᱯᱟᱹᱨᱤ ᱛᱟᱯᱟᱢ ᱠᱟᱱᱟ ᱢᱟᱥᱮ? ᱮ ᱵᱟᱹᱵᱩ, ᱟᱲᱟᱜ ᱢᱮᱥᱮ, ᱮ ᱵᱟᱹᱵᱩ, ᱟᱲᱟᱜ ᱢᱮᱥᱮ᱾ ᱮ ᱵᱟᱹᱵᱩ, ᱪᱤᱠᱟᱹ ᱠᱮᱫᱮᱭᱟᱢ? ᱚᱠᱟ ᱞᱮᱠᱟᱱ ᱢᱟᱹᱭᱡᱩ ᱠᱟᱱ ᱛᱟᱢᱟ? ᱮ ᱵᱟᱹᱵᱩ, ᱪᱤᱠᱟᱹᱭᱮᱱᱟ? ᱩᱱᱤ ᱵᱟᱹᱦᱩ ᱜᱮ ᱞᱟᱡ ᱦᱟᱹᱥᱩᱭ ᱠᱟᱱ ᱛᱟᱦᱮᱸ ᱪᱮᱛᱟ? ᱟᱢ ᱫᱚᱢ ᱪᱤᱠᱟᱹᱭᱮᱱᱟ ᱜᱷᱚᱞᱴᱟᱣ ᱵᱟᱲᱟ? ᱦᱚᱸ, ᱢᱟᱱᱮ, ᱞᱟᱡ ᱫᱚ ᱵᱟᱝ ᱦᱟᱹᱥᱩᱭ ᱠᱟᱱ ᱛᱟᱦᱮᱸ᱾ ᱟᱫᱚ? ᱚᱱᱮ ᱥᱩᱱᱩᱢ ᱟᱹᱜᱩ ᱠᱟᱛᱷᱟ ᱵᱤᱱ ᱞᱟᱹᱭᱮᱫ ᱛᱟᱦᱮᱸᱫ᱾ ᱦᱳᱭ, ᱦᱳᱭ᱾ ᱭᱟ, ᱥᱩᱱᱩᱢ ᱢᱟ ᱵᱟᱹᱵᱩ, ᱤᱧ ᱱᱚᱲᱤᱭᱟᱹ ᱥᱩᱱᱩᱢᱤᱧ ᱮᱢᱟᱫ ᱢᱮ ᱫᱚ᱾ ᱤᱧ ᱢᱟ ᱰᱟᱵᱚᱨ ᱥᱩᱱᱩᱢ᱾ ᱟᱢ ᱰᱟᱵᱚᱨ ᱥᱩᱱᱩᱢ, ᱱᱩᱭ ᱱᱚᱲᱤᱭᱟᱹ ᱥᱩᱱᱩᱢ᱾ ᱦᱳᱭ, ᱢᱟᱱᱮ ᱟᱹᱵᱤᱱ ᱵᱟᱨ ᱦᱚᱲ ᱴᱷᱮᱱ ᱠᱷᱚᱱᱟᱜ ᱥᱩᱱᱩᱢ ᱟᱹᱜᱩ ᱞᱮᱫᱼᱟ᱾ ᱦᱳᱭ᱾ ᱦᱳᱭ᱾ ᱞᱟᱡ ᱨᱮ ᱞᱟᱜᱟᱣ ᱠᱟᱛᱷᱟ ᱤᱧ ᱦᱚᱧ ᱞᱟᱹᱭ ᱟᱫᱮᱭᱟ᱾ ᱦᱮᱸ᱾ ᱢᱮᱱᱠᱷᱟᱱ ᱞᱟᱡ ᱞᱟᱜᱟᱣ ᱥᱩᱱᱩᱢ ᱫᱚ ᱵᱟᱭ ᱞᱟᱹᱭ ᱠᱟᱣᱫᱤᱧᱟ, ᱵᱩᱡᱷᱟᱹᱣ᱾ ᱟᱫᱚ? ᱚᱱᱟ ᱨᱟᱹᱜᱤ ᱛᱮ ᱚᱱᱟ ᱠᱷᱟᱹᱛᱤᱨ ᱞᱤᱢᱩᱫ ᱠᱟᱹᱫᱤᱧᱟᱭ, ᱵᱩᱡᱷᱟᱹᱣ᱾ ᱚᱱᱟ ᱥᱩᱱᱩᱢ ᱢᱟ ᱡᱷᱚᱛᱚ ᱤᱧ ᱦᱚᱴᱚᱜ ᱨᱮ ᱞᱟᱜᱟᱣ ᱟᱹᱫᱤᱧᱟ᱾ ᱦᱮᱸ, ᱵᱩᱡᱷᱟᱹᱣ᱾ ᱢᱟᱥᱮ᱾ ᱦᱚᱴᱚᱜ ᱨᱮ? ᱟᱫᱚ ᱩᱱ ᱡᱳᱨ ᱵᱤᱱ ᱞᱤᱵᱩᱫᱮᱭᱟ, ᱟᱫᱚ ᱵᱟᱹᱵᱤᱱ ᱛᱟᱯᱟᱢ ᱜᱚᱯᱚᱡᱟ ᱟᱫᱚ ᱱᱚᱝᱠᱟ ᱫᱚ? ᱦᱮᱸ? ᱵᱩᱡᱽ ᱮ ᱨᱮᱦᱚᱸ ᱤᱧ ᱨᱟᱺᱰᱤᱜᱼᱟ᱾ ᱚᱠᱚᱭ ᱵᱟᱠᱚ ᱨᱟᱺᱰᱤᱜᱼᱟ? ᱮ ᱜᱚᱢ, ᱨᱮᱰᱤᱭᱮᱱᱟ ᱥᱮ ᱵᱟᱝᱟ? ᱞᱚᱜᱚᱱ ᱫᱮ ᱚᱰᱚᱠ ᱦᱤᱡᱩᱜ ᱢᱮ᱾ ᱫᱮ, ᱫᱮ, ᱞᱚᱜᱚᱱ ᱚᱰᱚᱠ ᱦᱤᱡᱩᱜ ᱢᱮ᱾ ᱟᱢ ᱜᱮᱢ ᱞᱮᱴ ᱪᱟᱵᱟ ᱠᱮᱜᱼᱟ᱾ ᱤᱧ ᱫᱚ ᱚᱠᱟᱨᱤᱧ ᱞᱮᱴ ᱮᱱᱟ? ᱱᱚᱜᱼᱚᱭ ᱤᱧ ᱚᱰᱚᱠ ᱦᱮᱡ ᱮᱱᱟ᱾ ᱚᱰᱚᱠ ᱮᱱᱟ? ᱡᱚᱛᱚᱱᱟᱜ ᱮᱢ ᱥᱟᱢᱵᱟᱣ ᱠᱟᱜᱼᱟ? ᱡᱚᱛᱚᱣᱟᱜ ᱤᱧ ᱥᱟᱢᱵᱟᱣ ᱠᱟᱜᱼᱟ᱾ ᱴᱷᱤᱠ ᱜᱮᱭᱟ, ᱦᱮᱸ᱾ ᱫᱮ, ᱚᱠᱟᱨᱮ ᱟᱠᱟᱭ ᱢᱮ ᱫᱮ᱾ ᱟᱠᱟᱭ ᱤᱧ ᱦᱟᱸᱜ, ᱪᱮᱫᱟᱜ ᱮᱢ ᱞᱚᱜᱚᱱᱚᱜ ᱠᱟᱱᱟ? ᱦᱟᱯᱮ, ᱟᱨ ᱠᱟᱹᱴᱤᱡ ᱛᱟᱞᱟᱝ ᱱᱮᱜᱼᱮ ᱱᱤᱭᱟᱹ ᱡᱚᱫ ᱦᱚᱪᱚᱧ᱾ ᱢᱟᱥᱮ, ᱩᱱᱟᱹᱜ ᱮᱢ ᱥᱟᱯᱷᱟᱭᱟ ᱪᱚᱠᱪᱚᱠ? ᱟᱫᱚ ᱧᱮᱞ ᱢᱮ, ᱡᱟᱦᱟᱸ ᱛᱤᱥ ᱨᱮ ᱢᱤᱫ ᱫᱷᱟᱣ ᱤᱧ ᱚᱰᱚᱠᱚᱜ ᱠᱟᱱᱟ ᱵᱟᱦᱨᱮ᱾ ᱦᱳᱭ, ᱦᱳᱭ᱾ ᱠᱟᱛᱷᱟᱢ ᱵᱩᱡᱷᱟᱹᱣᱮᱜᱼᱟ? ᱱᱚᱣᱟ ᱠᱤᱨᱤᱧ ᱦᱤᱞᱳᱜ ᱠᱷᱚᱡ ᱛᱮᱦᱮᱧ ᱢᱮᱥᱟ ᱯᱮ ᱫᱷᱟᱣ ᱜᱟᱱᱤᱧ ᱫᱮᱡ ᱟᱠᱟᱱᱟ᱾ ᱵᱩᱡᱷᱟᱹᱣ? ᱠᱷᱟᱹᱞᱤ ᱚᱲᱟᱜ ᱨᱮᱜᱮ ᱛᱟᱦᱮᱱ ᱠᱟᱱᱟ᱾ ᱚᱱᱟ ᱠᱷᱟᱹᱛᱤᱨ ᱜᱮ ᱪᱚᱠ ᱪᱚᱠ ᱜᱮ ᱢᱮᱱᱟᱜ ᱚᱱᱟ ᱠᱷᱟᱹᱛᱤᱨ ᱪᱚᱠ ᱪᱚᱠ ᱜᱮ ᱢᱮᱱᱟᱜᱼᱟ᱾ ᱢᱟᱨᱮ ᱜᱚᱫ ᱱᱟ, ᱢᱟᱱᱮ ᱠᱤᱨᱤᱧ ᱦᱤᱞᱳᱜ ᱠᱷᱚᱱ ᱫᱚ ᱢᱟᱨᱮ ᱟᱠᱟᱱᱟ, ᱢᱮᱱᱠᱷᱟᱱ ᱫᱮᱡ ᱫᱚ ᱯᱮ ᱫᱷᱟᱣ ᱜᱟᱱ ᱜᱤᱧ ᱫᱮᱡ ᱟᱠᱟᱱᱟ᱾ ᱵᱟᱨ ᱯᱮ ᱥᱮᱨᱢᱟ ᱨᱮ ᱢᱤᱫ ᱫᱷᱟᱣ ᱤᱧ ᱫᱮᱡᱚᱜ ᱠᱟᱱᱟ, ᱵᱩᱡᱷᱟᱹᱣ ᱥᱮ? ᱦᱚᱸ, ᱥᱮᱱᱚᱜ ᱟᱞᱟᱝ, ᱟᱞᱚᱢ ᱚᱱᱠᱟᱜᱼᱟ᱾ ᱟᱪᱪᱷᱟ, ᱦᱮᱸ, ᱟᱹᱰᱤ ᱡᱟᱹᱥᱛᱤ ᱡᱤᱱᱤᱥ ᱫᱚ ᱵᱟᱞᱟᱝ ᱟᱹᱜᱩᱭᱟ, ᱵᱩᱡᱷᱟᱹᱣ, ᱵᱟᱡᱟᱨ ᱠᱷᱚᱱ ᱫᱚ, ᱵᱩᱡᱷᱟᱹᱣ᱾ ᱠᱚᱢ ᱫᱷᱟᱨᱟ ᱜᱮᱞᱟᱝ ᱟᱹᱜᱩᱭᱟ, ᱯᱩᱭᱥᱟᱹ ᱠᱟᱹᱴᱤᱡ ᱠᱚᱢ ᱜᱮᱭᱟ, ᱵᱩᱡᱷᱟᱹᱣ᱾ ᱦᱩᱭᱱᱟ? ᱦᱳᱭ, ᱠᱚᱢ ᱫᱷᱟᱨᱟ ᱜᱮ᱾ ᱟᱫᱚ ᱪᱮᱫ ᱠᱚᱧ ᱠᱩᱥᱤᱭᱟᱜ ᱠᱟᱱᱟ? ᱴᱷᱤᱠ ᱜᱮᱭᱟ᱾ ᱟᱪᱪᱷᱟ, ᱦᱟᱯᱮ, ᱱᱚᱸᱰᱮ ᱫᱚ ᱴᱷᱮᱞᱟᱣ ᱛᱟᱞᱟᱝ ᱢᱮ᱾ ᱱᱚᱸᱰᱮ ᱠᱷᱚᱡ ᱫᱚ ᱴᱷᱮᱞᱟᱣ ᱚᱰᱚᱠ ᱦᱩᱭᱩᱜᱼᱟ᱾ ᱵᱟᱢ ᱫᱮᱡ ᱫᱟᱲᱮᱭᱟᱹᱧᱟ ᱥᱮ? ᱱᱚᱸᱰᱮ ᱫᱚ ᱚᱲᱟᱜ ᱵᱷᱤᱛᱤᱨ ᱠᱷᱚᱱᱤᱧ ᱫᱮᱡ ᱢᱮᱭᱟ ᱥᱮ ᱪᱮᱫ? ᱦᱟᱸᱰᱮ ᱥᱚᱲᱚᱠ, ᱯᱤᱪᱷᱩ ᱥᱚᱲᱚᱠ ᱫᱷᱟᱹᱵᱤᱡ ᱞᱟᱝ ᱩᱰᱩᱠ ᱞᱮᱱ ᱜᱮ᱾ ᱪᱚᱞᱚ, ᱪᱚᱞᱚ᱾ ᱦᱩᱭᱱᱟ? ᱛᱟᱯᱚᱨᱮ ᱦᱟᱸᱜ ᱚᱸᱰᱮ ᱞᱟᱝ ᱫᱮᱡᱚᱜᱼᱟ᱾ ᱫᱮᱞᱟ, ᱫᱮᱞᱟ᱾ ᱴᱷᱮᱞᱟᱣ ᱢᱮ, ᱵᱮᱥ ᱴᱷᱤᱠ ᱴᱷᱮᱞᱟᱣ ᱢᱮ᱾ ᱴᱷᱮᱞᱟᱣᱮᱫ ᱫᱩᱧ ᱟᱢ ᱜᱮ᱾ ᱪᱚᱞᱚ, ᱪᱚᱞᱚ, ᱟᱨ ᱠᱟᱹᱡ, ᱟᱨ ᱠᱟᱹᱡ᱾ ᱪᱚᱞᱚ, ᱪᱚᱞᱚ, ᱴᱷᱮᱞᱟᱣ ᱢᱮ᱾ ᱟᱹᱰᱤ ᱦᱟᱢᱟᱞ ᱜᱟᱹᱰᱤ ᱫᱚ᱾ ᱪᱚᱞᱚ, ᱪᱚᱞᱚ, ᱴᱷᱮᱞᱟᱣ ᱢᱮ᱾ ᱢᱟ, ᱟᱨ ᱠᱟᱹᱴᱤᱡ, ᱟᱨ ᱠᱟᱹᱴᱤᱡ᱾ ᱮᱭ᱾ ᱴᱷᱮᱞᱟᱣᱮᱫ ᱜᱤᱭᱟᱹᱧ᱾ ᱟᱨ ᱱᱮᱜᱼᱮ ᱱᱤᱭᱟᱹ ᱜᱮ ᱠᱟᱹᱴᱤᱡ ᱩᱴᱷᱟᱹᱱᱤᱭᱟ ᱥᱮ ᱟᱵᱚ ᱴᱷᱮᱱ ᱢᱟ᱾ ᱦᱟᱱᱮ ᱦᱟᱱᱛᱮ ᱫᱚ ᱦᱟᱸᱜ ᱴᱷᱤᱠ᱾ ᱠᱟᱱᱟ, ᱪᱟᱹᱞᱩ ᱟᱛᱮᱢ ᱨᱟᱠᱟᱵ ᱤᱫᱤ ᱠᱮᱭᱟ ᱦᱩᱱᱟᱹᱝ᱾ ᱪᱟᱹᱞᱩ ᱠᱟᱛᱮᱧ ᱨᱟᱠᱟᱵ ᱞᱮᱠᱷᱟᱱ ᱫᱚ ᱟᱫᱚ ᱪᱮᱫᱟᱜ ᱤᱧ ᱴᱷᱮᱞᱟᱣ ᱦᱚᱪᱚ ᱠᱟᱱᱟ? ᱢᱟ ᱥᱮ᱾ ᱢᱟ, ᱯᱮᱴᱮᱨ ᱢᱮ ᱞᱚᱜᱚᱱ᱾ ᱦᱟᱯᱮ, ᱦᱟᱯᱮ, ᱫᱩᱥᱨᱟᱹ, ᱫᱩᱥᱨᱟᱹ, ᱫᱩᱥᱨᱟᱹᱧ ᱥᱴᱟᱨᱴᱮᱜᱼᱟ᱾ ᱟᱞᱚᱢ ᱴᱮᱱᱥᱚᱱᱚᱜᱼᱟ, ᱦᱮᱸ? ᱮ ᱜᱚ, ᱟᱞᱚᱢ ᱴᱮᱱᱥᱚᱱᱚᱜᱼᱟ, ᱦᱮᱸ? ᱟᱬᱜᱚᱱᱟᱹᱧ ᱥᱮ? ᱵᱟᱝᱟ, ᱟᱞᱚᱢ ᱟᱬᱜᱚᱱᱟ, ᱦᱟᱯᱮ᱾ ᱦᱮᱸ, ᱦᱩᱭ ᱟᱠᱟᱱᱟ, ᱦᱮᱸ? ᱢᱟ, ᱪᱤᱠᱟᱹᱢ ᱡᱷᱟᱠᱟ? ᱵᱟᱝᱟ, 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 ᱤᱧ ᱡᱷᱟᱠᱟ ᱡᱷᱩᱠᱩ ᱫᱚ ᱵᱟᱝᱟ᱾ ᱟᱫᱚ? ᱡᱷᱟᱠᱟ ᱡᱷᱩᱠᱩ ᱫᱚ ᱵᱟᱝᱟ᱾ ᱚᱱᱟ ᱜᱟᱹᱰᱤ ᱨᱮᱜᱮ ᱪᱮᱫ ᱛᱟᱨ ᱯᱨᱚᱵᱞᱮᱢᱚᱜ ᱠᱟᱱᱟ, ᱵᱩᱡᱷᱟᱹᱣ? ᱢᱟᱥᱮ, ᱱᱟᱣᱟ ᱜᱟᱹᱰᱤ ᱛᱟᱢ ᱫᱚ ᱯᱮ ᱡᱮᱠᱷᱟ ᱜᱮᱢ ᱫᱩᱲᱩᱵ ᱟᱠᱟᱱ ᱫᱚ᱾ ᱦᱳᱭ, ᱯᱮ ᱡᱮᱠᱷᱟ ᱢᱟᱱᱮ ᱯᱮ ᱥᱮᱨᱢᱟ ᱨᱮ ᱯᱮ ᱡᱮᱠᱷᱟ, ᱵᱩᱡᱷᱟᱹᱣ? ᱫᱩᱥᱨᱟᱹ, ᱦᱮᱸ? ᱦᱮᱸ᱾ ᱦᱮᱸ, ᱜᱟᱱ ᱟᱠᱟᱱᱟ, ᱢᱤᱫ ᱛᱮᱜᱮ ᱜᱟᱱ ᱟᱠᱟᱱᱟ, ᱢᱤᱫ ᱫᱷᱟᱣ ᱨᱮ ᱜᱟᱱ ᱟᱠᱟᱱᱟ᱾ ᱨᱮᱰᱤ, ᱦᱮᱸ? ᱢᱟ᱾ ᱟᱬᱜᱚᱱ ᱢᱮ, ᱟᱬᱜᱚᱱ ᱢᱮ, ᱟᱬᱜᱚ ᱞᱮᱱ ᱢᱮ᱾ ᱢᱟ, ᱛᱟᱞᱟ ᱥᱚᱲᱚᱠ ᱨᱮ ᱟᱬᱜᱚ ᱦᱚᱪᱚ ᱠᱤᱫᱤᱧᱟ, ᱢᱟ᱾ ᱦᱟᱯᱮ, ᱦᱟᱯᱮ᱾ ᱧᱮᱞ ᱦᱚᱪᱚᱧ ᱢᱮ ᱠᱟᱹᱴᱤᱡ᱾ ᱪᱮᱫ ᱪᱤᱠᱟᱹ ᱠᱟᱱᱟ ᱠᱟᱹᱴᱤᱡ ᱧᱮᱞ ᱧᱚᱜ ᱞᱮᱜᱮ᱾ ᱞᱚᱜᱚᱱ ᱞᱚᱜᱚᱱ ᱪᱮᱠᱤᱝ ᱢᱮ᱾ ᱮᱱᱟ ᱢᱟ, ᱜᱟᱹᱰᱤ ᱨᱮᱫᱚ ᱥᱩᱱᱩᱢ ᱵᱟᱹᱱᱩᱜᱼᱟ, ᱱᱩᱭ ᱦᱚᱲ ᱫᱚ ᱞᱟᱛᱟᱨ ᱨᱮ ᱩᱭᱩᱝ ᱵᱟᱲᱟᱭᱮᱜᱼᱟ᱾ ᱟᱹᱰᱤ ᱵᱚᱠᱟ ᱦᱚᱲ ᱠᱟᱱᱟᱭ᱾ ᱪᱷᱤ, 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 ᱪᱷᱤ᱾ ᱮ ᱜᱚ! ᱦᱮᱸ? ᱮ ᱜᱚ, ᱞᱟᱛᱟᱨ ᱫᱚ ᱪᱮᱫ ᱮᱢ ᱩᱭᱩᱝ ᱵᱟᱲᱟᱭᱮᱜᱼᱟ? ᱩᱭᱩᱝ ᱵᱟᱲᱟᱭᱮᱜ ᱟᱹᱧ ᱚᱠᱟᱨᱮ ᱪᱮᱫ ᱪᱤᱠᱟᱹ ᱟᱠᱟᱱᱟ, ᱵᱩᱡᱷᱟᱹᱣ᱾ ᱟᱞᱚᱢ ᱩᱭᱩᱝ ᱵᱟᱲᱟᱭᱟ, ᱫᱩᱥᱮ ᱫᱩᱥᱮ ᱥᱩᱱᱩᱢ ᱟᱹᱜᱩᱭ ᱢᱮ᱾ ᱥᱩᱱᱩᱢ ᱵᱟ? ᱦᱳᱭ᱾ ᱱᱤᱛᱚᱜ ᱤᱧ ᱪᱟᱞᱟᱜᱼᱟ? ᱦᱳᱭ, ᱪᱟᱞᱟᱜ ᱢᱮ᱾ ᱦᱳᱭ, ᱴᱷᱤᱠ ᱜᱮᱭᱟ ᱛᱚᱵᱮ᱾ ᱞᱚᱜᱚᱱ ᱪᱟᱞᱟᱜ ᱢᱮ, ᱞᱚᱜᱚᱱ ᱦᱤᱡᱩᱜ ᱟᱢ, ᱦᱮᱸ? ᱦᱟᱸᱰᱮ ᱜᱟᱹᱰᱤ ᱨᱮᱫᱚ ᱥᱩᱱᱩᱢ ᱵᱟᱹᱱᱩᱜᱼᱟ, ᱱᱩᱭ ᱦᱚᱲ ᱥᱚᱡᱽ ᱦᱚᱪᱚ ᱠᱤᱫᱤᱧᱟ, ᱵᱟᱡᱟᱨ ᱫᱟᱬᱟᱱᱮ ᱤᱫᱤᱧᱟ᱾ ᱵᱟᱵᱟ ᱨᱮ, ᱢᱤᱫ ᱥᱮᱨᱢᱟ ᱨᱮ ᱢᱤᱫ ᱡᱮᱠᱷᱟ ᱪᱟᱹᱞᱩᱭᱮᱜᱼᱟ, ᱪᱤᱠᱟᱹᱢ ᱴᱷᱤᱠᱟᱹᱭᱟ ᱜᱟᱹᱰᱤ ᱨᱮ ᱥᱩᱱᱩᱢ ᱢᱮᱱᱟᱜᱼᱟ ᱥᱮ ᱵᱟᱹᱱᱩᱜᱼᱟ? ᱪᱷᱤ, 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 ᱪᱷᱤ᱾ ᱭᱟ, ᱱᱩᱭ ᱦᱚᱲ ᱫᱚ ᱪᱮᱫ ᱮ ᱪᱤᱠᱟᱹᱭ ᱞᱟᱹᱜᱤᱫ ᱟᱭ ᱥᱩᱱᱩᱢ ᱫᱚ? ᱟᱹᱰᱤ ᱴᱟᱴᱠᱟ ᱜᱮ ᱛᱟᱞᱟ ᱦᱚᱨ ᱨᱮ ᱠᱚᱭᱤᱧ ᱠᱟᱱᱟᱭ ᱥᱩᱱᱩᱢ᱾ ᱵᱟᱯᱟᱨᱮ, ᱥᱮ ᱞᱟᱡ ᱠᱚ ᱦᱟᱹᱥᱩ ᱠᱮᱫᱮᱭᱟ? ᱞᱟᱡ ᱠᱚ ᱦᱟᱹᱥᱩ ᱠᱷᱟᱱ ᱞᱟᱡ ᱠᱚᱨᱮ ᱠᱚ ᱚᱡᱚᱜ ᱧᱚᱜᱟᱜᱼᱟ ᱥᱩᱱᱩᱢ, ᱛᱩᱲᱤ ᱥᱩᱱᱩᱢ ᱠᱚ᱾ ᱟᱹᱰᱤ ᱪᱤᱱᱛᱟᱹ ᱨᱮᱱᱟᱜ ᱠᱟᱛᱷᱟ᱾ ᱦᱟᱯᱮ, ᱡᱟᱦᱟᱸ ᱟᱠᱟᱱ ᱜᱮ ᱞᱟᱹᱭ ᱠᱟᱜᱼᱟᱭ ᱡᱚᱠᱷᱚᱱ, ᱵᱟᱠᱷᱟᱡ ᱨᱟᱹᱜᱤᱜ ᱟᱭ ᱟᱨᱦᱚᱸ ᱦᱟᱸᱜ᱾ ᱦᱟᱯᱮ, ᱥᱩᱱᱩᱢᱤᱧ ᱠᱚᱭ ᱟᱹᱜᱩ ᱞᱮᱠᱚ ᱜᱮ ᱚᱱᱮ ᱚᱱᱟ ᱚᱲᱟᱜ ᱠᱷᱚᱱ᱾ ᱟᱪᱪᱷᱟ, ᱚᱠᱚᱭ ᱠᱚ ᱚᱲᱟᱜ ᱨᱮ ᱢᱮᱱᱟᱜ ᱯᱮᱭᱟ? ᱦᱮᱸ? ᱱᱟᱥᱮᱱᱟᱜ ᱟᱸᱡᱚᱢ ᱯᱮ ᱥᱮ᱾ ᱦᱚᱸ, ᱦᱚᱸ, ᱪᱟᱞᱟᱜ ᱠᱟᱱᱟᱞᱤᱧ᱾ ᱦᱤᱡᱩᱜ ᱯᱮ ᱥᱮ ᱠᱟᱹᱴᱤᱡ᱾ ᱪᱮᱫ ᱠᱚᱯᱮ ᱢᱮᱱᱮᱫᱼᱟ? ᱠᱟᱛᱷᱟ ᱫᱚ ᱪᱮᱫ ᱦᱚᱸ ᱵᱟᱝᱟ᱾ ᱥᱩᱱᱩᱢ ᱧᱟᱢᱚᱜᱼᱟ, ᱥᱩᱱᱩᱢ? ᱥᱩᱱᱩᱢ? ᱦᱳᱭ᱾ ᱥᱩᱱᱩᱢ ᱧᱟᱢᱚᱜᱼᱟ ᱢᱮᱱ ᱫᱚ? ᱢᱟᱱᱮ ᱠᱟᱹᱴᱤᱡ ᱫᱚᱨᱠᱟᱨ ᱛᱟᱦᱮᱸ ᱠᱟᱱᱟ, ᱟᱨᱡᱮᱱᱴ᱾ ᱥᱩᱱᱩᱢ ᱫᱚᱨᱠᱟᱨ ᱛᱟᱦᱮᱸ ᱠᱟᱱᱟ? ᱦᱳᱭ, ᱢᱟᱱᱮ ᱢᱤᱫ ᱦᱚᱲ ᱞᱟᱡ ᱦᱟᱹᱥᱩᱭ ᱠᱟᱱᱟ, ᱵᱩᱡᱷᱟᱹᱣ᱾ ᱞᱟᱡ ᱦᱟᱹᱥᱩᱭ ᱟᱫᱚ ᱠᱟᱱᱟ? ᱚᱱᱟ ᱢᱟᱹᱞᱤᱥ ᱧᱚᱜ ᱦᱩᱭᱩᱜᱼᱟ᱾ ᱚ ᱦᱚᱸ, ᱦᱚᱸ, ᱴᱷᱤᱠ ᱜᱮᱭᱟ ᱛᱚᱵᱮ᱾ ᱦᱳᱭ, ᱦᱳᱭ, ᱦᱳᱭ᱾ ᱦᱳᱭ᱾ ᱦᱳᱭ ᱛᱚ᱾ ᱰᱟᱵᱚᱨ ᱥᱩᱱᱩᱢ ᱜᱟᱱᱚᱜᱼᱟ? ᱦᱚᱸ, ᱜᱟᱱᱚᱜ ᱜᱮᱭᱟ᱾ ᱦᱚᱸ, ᱜᱟᱱᱚᱜ ᱜᱮᱭᱟ᱾ ᱰᱟᱵᱚᱨ ᱥᱩᱱᱩᱢ ᱨᱮᱦᱚᱸ ᱢᱟᱹᱞᱤᱥ ᱧᱚᱜ ᱠᱷᱟᱱ ᱵᱮᱥᱮ ᱵᱩᱡᱷᱟᱹᱣᱟᱭ᱾ ᱟᱹᱰᱤ ᱵᱮᱥ ᱵᱟᱹᱦᱩ ᱠᱩᱲᱤ ᱠᱟᱱᱟ᱾ ᱵᱟᱝᱟ, ᱞᱟᱡ ᱦᱟᱹᱥᱩ ᱠᱟᱛᱷᱟ ᱵᱤᱱ ᱢᱮᱱ ᱠᱮᱜᱼᱟ ᱥᱮ, ᱚᱱᱟ ᱛᱮᱜᱮᱧ ᱮᱢᱟ ᱵᱤᱱ ᱠᱟᱱᱟ᱾ ᱦᱳᱭ, ᱦᱳᱭ, ᱵᱟᱝᱠᱷᱟᱱ ᱫᱚ ᱦᱩᱱᱟᱹᱝ ᱵᱟᱹᱧ ᱮᱢᱟ ᱵᱤᱱᱟ᱾ ᱴᱷᱤᱠ᱾ ᱱᱚᱣᱟ ᱤᱫᱤ ᱵᱤᱱ ᱜᱚᱴᱟ ᱦᱚᱸ, ᱴᱷᱤᱠ ᱜᱮᱭᱟ᱾ ᱛᱤᱱᱟᱹᱜ ᱡᱳᱨ ᱞᱟᱡ ᱦᱟᱹᱥᱩᱭ ᱠᱟᱱᱟ, ᱛᱤᱱᱟᱹᱜ ᱟᱹᱰᱤ ᱟᱹᱰᱤ ᱥᱟᱨᱦᱟᱣ᱾ ᱦᱮᱸ, ᱦᱮᱸ᱾ ᱴᱷᱤᱠ ᱜᱮᱭᱟ, ᱦᱮᱸ᱾ ᱢᱟ ᱛᱚᱵᱮ ᱵᱟᱹᱵᱩ᱾ ᱦᱚᱸ᱾ ᱢᱟ ᱛᱚᱵᱮ᱾ ᱦᱮᱸ, ᱢᱟ᱾ ᱦᱚᱸ, ᱢᱟ᱾ ᱦᱮᱸ, ᱢᱟ᱾ ᱮ ᱜᱚ, ᱮ ᱜᱚ, ᱮ ᱜᱚ, ᱵᱟᱢ ᱜᱤᱛᱤᱡ ᱡᱤᱨᱟᱹᱜ ᱠᱟᱱᱟ? ᱚᱠᱟᱨᱮ ᱜᱤᱛᱤᱡ ᱡᱤᱨᱟᱹᱜ? ᱱᱚᱜᱼᱚᱭ ᱱᱚᱰᱮ, ᱱᱚᱜᱼᱚᱭ ᱱᱚᱰᱮ ᱛᱟᱞᱟᱝ ᱜᱤᱛᱤᱡ, ᱫᱮᱞᱟ᱾ ᱮᱨᱟ, ᱥᱟᱹᱨᱤ ᱜᱮ, ᱚᱱᱟ ᱢᱟᱧ ᱦᱤᱲᱤᱧ ᱩᱛᱟᱹᱨ ᱞᱮᱫᱼᱟ᱾ ᱮ ᱫᱮ, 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 ᱜᱤᱛᱤᱡ, ᱤᱧᱤᱧ ᱞᱟᱜᱟᱣᱟᱢ ᱠᱟᱱᱟ ᱦᱟᱸᱜ, ᱫᱮ᱾ ᱦᱮᱸ? ᱞᱟᱜᱟᱣᱟᱢ ᱠᱟᱹᱱᱟᱹᱧ, ᱫᱮ, ᱜᱤᱛᱤᱡ ᱡᱤᱨᱟᱹᱜ᱾ ᱞᱟᱜᱟᱣᱟᱹᱧᱟ? ᱦᱳᱭ᱾ ᱪᱮᱫ ᱮᱢ ᱞᱟᱜᱟᱣᱟᱹᱧᱟ? ᱥᱩᱱᱩᱢ ᱟᱹᱜᱩᱢ ᱞᱟᱹᱭᱟᱫᱤᱧ ᱫᱚᱧ ᱟᱹᱜᱩ ᱛᱚᱨᱟ ᱠᱟᱜ ᱱᱟ᱾ ᱞᱟᱡ ᱦᱟᱹᱥᱩᱭᱮᱫ ᱢᱮ ᱫᱚ᱾ ᱛᱤᱨᱤ ᱞᱟᱹᱭᱟᱫ ᱢᱮ ᱞᱟᱡ ᱦᱟᱹᱥᱩ ᱠᱤᱫᱤᱧᱟ? ᱰᱟᱵᱚᱨ ᱥᱩᱱᱩᱢ ᱵᱷᱮᱡᱟ ᱠᱤᱫᱤᱧ ᱫᱚᱢ, ᱰᱟᱵᱚᱨ ᱥᱩᱱᱩᱢ, ᱥᱩᱱᱩᱢ ᱟᱹᱜᱩ᱾ ᱥᱩᱱᱩᱢ ᱟᱹᱜᱩᱧ ᱵᱷᱮᱡᱟ ᱠᱮᱫ ᱢᱮ, ᱰᱟᱵᱚᱨ ᱥᱩᱱᱩᱢ ᱟᱹᱜᱩ ᱫᱚ ᱵᱟᱹᱧ ᱵᱷᱮᱡᱟ ᱟᱠᱟᱫ ᱢᱮ᱾ ᱟᱫᱚ ᱤᱧᱤᱧ ᱵᱷᱟᱹᱵᱤᱜᱼᱟ ᱞᱟᱡ ᱦᱟᱹᱥᱩᱭᱮᱫ ᱢᱮᱭᱟ ᱯᱟᱞᱮ, ᱫᱮ ᱞᱟᱡ ᱨᱤᱧ ᱢᱟᱹᱞᱤᱥ ᱢᱮᱭᱟ᱾ ᱠᱚᱢ ᱵᱟᱝᱟ ᱞᱟᱡ ᱦᱟᱹᱥᱩᱧᱟ ᱢᱟᱥᱮ, ᱚᱱᱟ ᱠᱷᱟᱱ ᱫᱚ ᱵᱟᱹᱧ ᱟᱭᱳ ᱟᱭᱳ ᱠᱮᱜᱼᱟ ᱦᱩᱱᱟᱹᱝ᱾ ᱛᱚᱵᱮ ᱞᱟᱡ ᱫᱚ ᱵᱟᱝ? ᱱᱚᱣᱟ ᱠᱚᱫᱚ ᱵᱟᱝᱟ᱾ ᱪᱮᱫ ᱚᱠᱟ ᱫᱚᱨᱠᱟᱨ ᱥᱩᱱᱩᱢ ᱚᱱᱟ ᱟᱹᱜᱩᱭ ᱢᱮ᱾ ᱫᱚᱨᱠᱟᱨ ᱥᱩᱱᱩᱢ? ᱦᱳᱭ᱾ ᱪᱟᱞᱟᱜ ᱢᱮ ᱞᱚᱜᱚᱱ᱾ ᱱᱚᱣᱟ ᱫᱚ ᱵᱟᱝᱟ ᱵᱟ? ᱱᱟᱣᱟ ᱚᱡᱚᱜ ᱥᱩᱱᱩᱢᱮ ᱟᱹᱜᱩᱣᱟᱫ ᱫᱤᱧᱟ᱾ ᱮ, ᱜᱚᱝᱠᱮ, ᱜᱚᱝᱠᱮ᱾ ᱜᱚᱝᱠᱮ, ᱡᱚᱦᱟᱨ ᱜᱮ᱾ ᱦᱚᱸ, ᱦᱚᱸ, ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱜᱚᱝᱠᱮ᱾ ᱦᱮᱸ᱾ ᱢᱤᱫᱴᱮᱡ ᱡᱤᱱᱤᱥ ᱞᱤᱧ ᱠᱚᱭ ᱠᱮᱵᱤᱱᱟ ᱦᱩᱱᱟᱹᱝ᱾ ᱢᱤᱫᱴᱟᱝ ᱡᱤᱱᱤᱥ? ᱦᱳᱭ᱾ ᱪᱮᱫ? ᱟᱞᱚᱵᱤᱱ ᱢᱟᱱᱟᱭᱟ, ᱵᱩᱡᱷᱟᱹᱣ᱾ ᱚ, ᱢᱟᱥᱮ ᱪᱮᱫ ᱡᱤᱱᱤᱥ, ᱢᱟᱥᱮ ᱞᱟᱹᱭ ᱵᱤᱱ ᱥᱮ᱾ ᱟᱹᱰᱤ ᱫᱟᱢ ᱡᱤᱱᱤᱥ ᱫᱚ ᱵᱟᱝ, ᱦᱩᱰᱤᱧ ᱧᱚᱜ ᱡᱤᱱᱤᱥ᱾ ᱦᱮᱸ᱾ ᱟᱹᱵᱤᱱ ᱱᱚᱰᱮ ᱜᱮ ᱛᱟᱹᱵᱤᱱ ᱚᱲᱟᱜ ᱥᱮ? ᱦᱳᱭ, ᱦᱟᱱᱟ ᱦᱟᱸᱰᱮ ᱛᱟᱞᱮ ᱚᱲᱟᱜ᱾ ᱟᱪᱪᱷᱟ, ᱟᱪᱪᱷᱟ᱾ ᱦᱮᱸ᱾ ᱜᱚᱝᱠᱮ᱾ ᱦᱮᱸ᱾ ᱱᱩᱲᱤᱭᱟᱹ ᱥᱩᱱᱩᱢ ᱧᱟᱢᱚᱜᱼᱟ? ᱱᱩᱲᱤᱭᱟᱹ ᱥᱩᱱᱩᱢ? ᱦᱳᱭ᱾ ᱱᱩᱲᱤᱭᱟᱹ ᱥᱩᱱᱩᱢ ᱦᱚᱸ ᱢᱮᱱᱟᱜ ᱜᱮᱭᱟ᱾ ᱠᱟᱹᱴᱤᱡ ᱫᱚᱨᱠᱟᱨ, ᱟᱹᱰᱤ ᱟᱨᱡᱮᱱᱴ᱾ ᱟᱨᱡᱮᱱᱴ? ᱦᱮᱸ, ᱠᱟᱹᱢᱤ ᱨᱮᱞᱤᱧ ᱞᱟᱜᱟᱣ ᱞᱟᱹᱜᱤᱫ᱾ ᱢᱮᱱᱟᱜᱼᱟ, ᱢᱮᱱᱟᱜ ᱜᱮᱭᱟ᱾ ᱢᱮᱱᱟᱜᱼᱟ ᱥᱮ? ᱦᱳᱭ᱾ ᱠᱟᱹᱴᱤᱡ ᱵᱤᱱ ᱮᱢ ᱫᱟᱲᱮᱭᱟᱞᱤᱧᱟ? ᱦᱮᱸ? ᱦᱚᱸ, ᱴᱷᱤᱠ ᱜᱮᱭᱟ, ᱛᱟᱦᱚᱞᱮ ᱞᱤᱧ ᱮᱢᱟ ᱵᱤᱱᱟ ᱟᱫᱚ᱾ ᱦᱳᱭ, ᱫᱩᱥᱮ ᱟᱹᱜᱩ ᱟᱹᱞᱤᱧ ᱵᱤᱱ ᱠᱟᱹᱴᱤᱡ᱾ ᱦᱚᱸ, ᱦᱚᱸ, ᱴᱷᱤᱠ᱾ ᱴᱷᱤᱠ ᱜᱮᱭᱟ, ᱦᱮᱸ? ᱦᱚᱸ᱾ ᱜᱚᱝᱠᱮ, ᱵᱤᱱ ᱟᱹᱜᱩ ᱠᱮᱜᱼᱟ? ᱦᱳᱭ, ᱦᱳᱭ, ᱟᱹᱜᱩ ᱠᱮᱜᱼᱟ ᱞᱤᱧ᱾ ᱱᱩᱲᱤᱭᱟᱹ ᱥᱩᱱᱩᱢ ᱠᱟᱱᱟ ᱛᱚ? ᱱᱚᱣᱟ ᱯᱩᱨᱟᱹ ᱠᱷᱟᱹᱱᱴᱤ ᱱᱩᱲᱤᱭᱟᱹ ᱥᱩᱱᱩᱢ ᱠᱟᱱᱟ᱾ ᱱᱚᱣᱟ ᱪᱤᱱᱦᱟᱹ ᱵᱟᱵᱤᱱ ᱧᱮᱞᱮᱜᱼᱟ, ᱱᱚᱣᱟ ᱱᱩᱲᱤᱭᱟᱹ ᱪᱤᱱᱦᱟᱹ? ᱱᱩᱲᱤᱭᱟᱹ ᱠᱚ ᱯᱚᱥᱟᱜ ᱦᱳᱭ, ᱠᱟᱜᱼᱟ᱾ ᱦᱳᱭ, ᱦᱳᱭ᱾ ᱦᱳᱭ, ᱦᱳᱭ᱾ ᱱᱚᱣᱟ ᱫᱚ ᱦᱩᱭᱩᱜ ᱠᱟᱱᱟ ᱯᱟᱨᱟᱥᱩᱴ᱾ ᱚ ᱦᱚᱸ᱾ ᱯᱟᱨᱟᱥᱩᱴ ᱯᱩᱨᱟᱹ ᱠᱷᱟᱹᱱᱴᱤ ᱱᱩᱲᱤᱭᱟᱹ ᱥᱩᱱᱩᱢ ᱠᱟᱱᱟ᱾ ᱟᱪᱪᱷᱟ, ᱟᱪᱪᱷᱟ, ᱯᱩᱨᱟᱹ ᱠᱷᱟᱹᱱᱴᱤ ᱱᱚᱣᱟ ᱫᱚ ᱵᱟᱝ? ᱦᱳᱭ, ᱦᱳᱭ᱾ ᱟᱪᱪᱷᱟ, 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 ᱵᱳᱛᱚᱞ ᱵᱤᱱ ᱫᱚᱨᱠᱟᱨᱟ? ᱵᱳᱛᱚᱞ ᱫᱚ ᱵᱟᱝᱟ, ᱠᱚᱢ ᱧᱚᱜ ᱜᱮ, ᱟᱹᱵᱤᱱ ᱤᱫᱤ ᱨᱮᱦᱚᱸ ᱵᱤᱱ ᱜᱟᱱᱚᱜ ᱜᱮᱭᱟ᱾ ᱜᱟᱱᱚᱜ ᱜᱮᱭᱟ ᱥᱮ? ᱦᱚᱸ᱾ ᱟᱪᱪᱷᱟ, ᱟᱹᱰᱤ ᱟᱹᱰᱤ ᱥᱟᱨᱦᱟᱣ ᱜᱚᱝᱠᱮ᱾ ᱦᱚᱸ, ᱦᱚᱸ, ᱟᱹᱰᱤ ᱟᱹᱰᱤ ᱥᱟᱨᱦᱟᱣ ᱢᱟᱢᱟ᱾ ᱡᱟᱭᱦᱳᱠ, ᱟᱹᱵᱤᱱᱟᱜ ᱱᱚᱣᱟ ᱱᱩᱲᱤᱭᱟᱹ ᱥᱩᱱᱩᱢ ᱠᱷᱟᱹᱛᱤᱨ ᱢᱤᱫ ᱦᱚᱲᱟᱜ ᱡᱤᱣᱤ ᱵᱟᱧᱪᱟᱜᱼᱟ, ᱵᱩᱡᱷᱟᱹᱣ ᱥᱮ? ᱚ, ᱴᱷᱤᱠ ᱜᱮᱭᱟ, ᱢᱟ ᱛᱚᱵᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ, ᱡᱚᱦᱟᱨ ᱜᱮ᱾ ᱴᱷᱤᱠ ᱜᱮᱭᱟ, ᱢᱟ᱾ ᱦᱚᱸ, ᱦᱚᱸ᱾ ᱮᱠᱫᱚᱢ ᱡᱟᱹᱯᱤᱫ ᱠᱮᱜᱼᱟ ᱥᱮ ᱪᱮᱫ? ᱮᱠᱫᱚᱢ ᱡᱟᱹᱯᱤᱫ ᱠᱮᱜᱼᱟ᱾ ᱫᱮ, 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 ᱱᱚᱝᱠᱟ ᱯᱟᱹᱪᱷᱞᱟᱹᱜ ᱢᱮ, ᱫᱮ᱾ ᱯᱟᱹᱪᱷᱞᱟᱹᱜ ᱟᱹᱧ? ᱦᱮᱸ᱾ ᱪᱮᱫ ᱠᱷᱟᱹᱛᱤᱨ ᱜᱚ? ᱫᱮ, ᱫᱮ, ᱫᱮᱧ ᱚᱡᱚᱜ ᱩᱛᱟᱹᱨ᱾ ᱢᱟᱥᱮ ᱱᱟᱹᱠᱤᱡ ᱠᱚ ᱵᱷᱟᱹᱲᱤᱡ ᱪᱟᱵᱟ ᱛᱤᱧᱟ᱾ ᱵᱚᱦᱚᱜ ᱨᱤᱧ ᱚᱡᱚᱜ ᱟᱢᱟ? ᱪᱮᱫᱟᱜ ᱮᱢ ᱚᱡᱚᱜ ᱟᱹᱧᱟ? ᱦᱮᱸ? ᱤᱧ ᱫᱚ ᱛᱤᱨᱤᱧ ᱞᱟᱹᱭᱟᱫ ᱢᱮᱭᱟ ᱵᱚᱦᱚᱜ ᱚᱡᱚᱜ ᱟᱹᱧᱟᱹᱧ? ᱨᱟᱯᱮ ᱟᱠᱟᱱ ᱛᱟᱢ ᱫᱚ? ᱚᱠᱟ ᱨᱮ ᱨᱟᱯᱮ ᱟᱠᱟᱱ ᱛᱤᱧᱟ ᱢᱟ? ᱛᱤᱱᱟᱹᱜ ᱪᱚᱨᱚᱠᱤᱧ ᱱᱟᱹᱠᱤᱡ ᱟᱠᱟᱱᱟ, ᱯᱮᱞᱮᱱ ᱜᱮ ᱵᱟᱢ ᱧᱮᱞᱮᱫ ᱛᱤᱧᱟ, ᱨᱚᱫ ᱟᱠᱟᱱᱟᱹᱧ ᱟᱫᱚ ᱛᱤᱱᱟᱹᱜ᱾ ᱵᱟᱡᱟᱨ ᱥᱮᱱᱚᱜ ᱵᱟᱠᱷᱨᱟᱧ ᱞᱟᱹᱭᱟ, ᱨᱟᱯᱮ ᱟᱠᱟᱱ ᱛᱟᱢᱟ, ᱚᱱᱟ ᱠᱷᱟᱹᱛᱤᱨᱤᱧ ᱚᱡᱚᱜᱟᱜ ᱠᱷᱟᱱ ᱯᱮᱞᱮᱱᱚᱜᱼᱟ᱾ ᱟᱫᱚ ᱪᱚᱨᱚᱠ ᱧᱚᱜ ᱮᱢ ᱧᱮᱞᱚᱜᱼᱟ, ᱵᱩᱡᱷᱟᱹᱣ᱾ ᱮ ᱱᱟ, ᱟᱢ ᱵᱚᱠᱟ ᱫᱚ ᱪᱤᱠᱟᱹᱛᱮᱧ ᱵᱩᱡᱷᱟᱹᱣᱟ? ᱱᱚᱣᱟ ᱜᱮ ᱫᱚᱨᱠᱟᱨ ᱥᱩᱱᱩᱢ ᱢᱟ᱾ ᱫᱚᱨᱠᱟᱨ ᱥᱩᱱᱩᱢ ᱱᱚᱣᱟ ᱵᱟ? ᱟᱫᱚ? ᱜᱟᱹᱰᱤ ᱪᱮᱫ ᱠᱷᱟᱹᱛᱤᱨ ᱵᱟᱭ ᱫᱟᱹᱲᱮᱜᱼᱟ? ᱜᱟᱹᱰᱤ ᱫᱚ ᱚᱱᱟ ᱢᱮᱥᱤᱱ ᱴᱷᱮᱱᱤᱧ ᱩᱭᱩᱝ ᱵᱟᱲᱟᱭᱮᱫ ᱛᱟᱦᱮᱸᱫ, ᱟᱢ ᱢᱟᱢ ᱵᱷᱮᱡᱟ ᱠᱤᱫᱤᱧᱟ ᱫᱚᱨᱠᱟᱨ ᱥᱩᱱᱩᱢ ᱟᱹᱜᱩ᱾ ᱪᱮᱫ ᱠᱷᱟᱹᱛᱤᱨᱤᱧ ᱵᱷᱮᱡᱟ ᱠᱮᱫ ᱢᱮᱭᱟ ᱵᱟᱲᱟᱭᱟ? ᱥᱩᱱᱩᱢ ᱟᱹᱜᱩ ᱱᱚᱜᱼᱚᱭ ᱤᱧ ᱟᱹᱜᱩᱣᱟᱢ ᱠᱟᱱᱟ, ᱵᱟᱢ ᱜᱟᱹᱰᱤ ᱵᱟᱭ ᱫᱟᱹᱲᱮᱫ ᱠᱷᱟᱹᱛᱤᱨ, ᱚᱱᱟ ᱠᱷᱟᱹᱛᱤᱨ ᱥᱩᱱᱩᱢ ᱟᱹᱜᱩᱧ ᱵᱷᱮᱡᱟ ᱠᱮᱫ ᱢᱮᱭᱟ᱾ ᱱᱚᱣᱟ ᱱᱩᱲᱤᱭᱟᱹ ᱥᱩᱱᱩᱢ, ᱚᱱᱟ ᱰᱟᱵᱚᱨ ᱥᱩᱱᱩᱢ ᱠᱚᱫᱚ ᱵᱟᱝᱟ᱾ ᱟᱫᱚ? ᱚᱱᱟ ᱯᱮᱴᱨᱳᱞ ᱥᱩᱱᱩᱢ᱾ ᱯᱮᱴᱨᱳᱞ? ᱟᱫᱚ ᱪᱮᱫ? ᱢᱟᱱᱮ ᱯᱮᱴᱨᱳᱞ ᱪᱟᱵᱟ ᱟᱠᱟᱱᱟ᱾ ᱜᱟᱹᱰᱤ ᱠᱷᱟᱨᱟᱯ ᱟᱠᱟᱱ ᱛᱮ ᱩᱭᱩᱝ ᱵᱟᱲᱟᱭᱮᱫ ᱠᱷᱟᱱ ᱚᱱᱟ ᱤᱭᱟᱹ ᱚᱠᱟᱨᱮ ᱠᱷᱟᱨᱟᱯ ᱟᱠᱟᱱᱟ ᱚᱱᱟᱢ ᱡᱩᱛᱨᱟᱹᱣᱟ ᱥᱮ ᱪᱮᱫ? ᱦᱳᱭ, ᱦᱳᱭ, ᱦᱳᱭ᱾ ᱚᱱᱟ ᱠᱚᱫᱚ ᱵᱟᱝᱟ, ᱥᱩᱱᱩᱢ ᱪᱮᱫ ᱦᱚᱸ ᱵᱟᱭ ᱫᱮᱠᱷᱟᱭᱟ, ᱜᱟᱨ ᱦᱚᱸ ᱵᱟᱹᱱᱩᱜᱼᱟ᱾ ᱥᱩᱱᱩᱢ ᱵᱟᱹᱱᱩᱜᱼᱟ, ᱟᱫᱚ ᱥᱩᱱᱩᱢ ᱥᱮᱫ ᱢᱟ ᱵᱟᱹᱧ ᱠᱚᱭᱚᱜ ᱠᱟᱜᱼᱟ᱾ ᱥᱩᱱᱩᱢ ᱥᱮᱫ ᱵᱟᱹᱧ ᱠᱚᱭᱚᱜ ᱠᱟᱜᱼᱟ᱾ ᱜᱟᱹᱰᱤ ᱚᱰᱚᱠ ᱢᱟᱲᱟᱝ ᱨᱮᱫᱚ ᱱᱟᱥᱮᱱᱟᱜ ᱠᱚᱭᱚᱜ ᱫᱚᱨᱠᱟᱨ ᱫᱚ᱾ ᱟᱫᱚ ᱱᱚᱣᱟ ᱥᱩᱱᱩᱢ ᱫᱚ ᱫᱤᱱ ᱠᱟᱞᱚᱢ ᱨᱮ 1 ᱞᱤᱴᱟᱨᱤᱧ ᱜᱤᱰᱤᱭᱟᱜ ᱛᱟᱦᱮᱸᱫ᱾ ᱫᱤᱱ ᱠᱟᱞᱚᱢ, ᱫᱤᱱ ᱠᱟᱞᱚᱢ ᱠᱷᱚᱱ ᱦᱟᱱᱮ ᱥᱟᱠᱨᱟᱛ ᱡᱚᱠᱷᱟ᱾ ᱟᱫᱚ ᱚᱸᱰᱮ ᱤᱧ ᱫᱚ ᱚᱱᱮᱧ ᱫᱮᱡ ᱞᱮᱱ ᱥᱟᱠᱨᱟᱛ ᱵᱷᱳᱨ ᱜᱮ᱾ ᱪᱚᱞᱚ, ᱥᱟᱠᱨᱟᱛ ᱦᱟᱴ ᱠᱚᱞᱟᱝ ᱪᱟᱞᱟᱣ ᱞᱮᱱ, ᱤᱱᱟᱹ ᱯᱚᱨᱮ ᱦᱟᱸᱜ ᱤᱱᱟᱹ ᱜᱮ ᱛᱟᱦᱮᱸ ᱠᱟᱱᱟ ᱡᱟᱦᱟᱸ ᱜᱮ᱾ ᱟᱫᱚ ᱱᱤᱭᱟᱹ ᱫᱷᱟᱣ ᱱᱚᱜᱼᱚᱭ ᱥᱟᱠᱨᱟᱛ ᱯᱟᱨᱚᱢᱮᱱ ᱜᱮᱭᱟ, ᱱᱚᱜᱼᱚᱭ ᱛᱮᱦᱮᱧ ᱩᱛᱟᱹᱨᱤᱧ ᱩᱰᱩᱠ᱾ ᱤᱧ ᱵᱷᱟᱹᱵᱤᱭᱟ ᱯᱟᱪᱮ ᱢᱟᱲᱟᱝ ᱠᱚᱨᱮ ᱫᱚᱠᱟᱱ ᱠᱚ ᱢᱮᱱᱟᱜᱼᱟ, ᱚᱱᱟ ᱠᱷᱟᱹᱛᱤᱨ ᱚᱱᱛᱮᱧ ᱵᱷᱮᱡᱟ ᱠᱮᱫ ᱢᱮᱭᱟ᱾ ᱚ, ᱢᱟᱱᱮ ᱯᱮᱴᱨᱳᱞ ᱥᱩᱱᱩᱢ ᱟᱹᱜᱩᱢ ᱞᱟᱹᱭ? ᱟᱫᱚ ᱚᱠᱚᱭ ᱚᱲᱟᱜ ᱮᱢ ᱪᱟᱞᱟᱣ ᱞᱮᱱ ᱛᱮᱢ ᱟᱹᱜᱩ ᱠᱮᱜᱼᱟ ᱥᱩᱱᱩᱢ? ᱚᱱᱮ ᱚᱸᱰᱮ ᱢᱤᱫᱴᱟᱝ ᱦᱤᱞᱤ ᱦᱚᱲᱤᱧ ᱧᱟᱢ ᱠᱮᱫᱮᱭᱟ, ᱟᱨ ᱢᱤᱫᱴᱟᱝ ᱱᱚᱜᱼᱚᱭ ᱱᱟᱛᱮ ᱨᱮ ᱫᱟᱫᱟ ᱦᱚᱲᱤᱧ ᱧᱮᱞ ᱠᱮᱫᱮᱭᱟ᱾ ᱦᱮᱸ, ᱟᱫᱚ ᱦᱟᱱᱮ ᱥᱩᱱᱩᱢ ᱚᱡᱚᱜ ᱥᱩᱱᱩᱢ ᱟᱹᱜᱩ ᱠᱟᱛᱮᱢ ᱦᱮᱡ ᱟᱠᱟᱱᱟ᱾ ᱟᱫᱚ ᱚᱱᱟᱜᱤᱧ ᱵᱩᱡᱷᱟᱹᱣ ᱠᱮᱜᱼᱟ᱾ ᱪᱚᱞᱚ ᱞᱚᱜᱚᱱ ᱜᱟᱹᱰᱤ ᱴᱷᱮᱞᱟᱣ ᱢᱮ᱾ ᱚᱱᱛᱮ ᱨᱮ ᱥᱩᱨ ᱨᱮ ᱫᱚᱠᱟᱱ ᱠᱚ ᱢᱮᱱᱟᱜ ᱠᱷᱟᱱ ᱚᱱᱛᱮ ᱞᱟᱝ ᱫᱩᱞᱟᱜ ᱛᱮᱞᱟᱝ ᱪᱟᱞᱟᱜ᱾ ᱮ ᱜᱚ, ᱪᱮᱫ ᱮᱢ ᱫᱩᱲᱩᱵ ᱠᱟᱱᱟ? ᱟᱬᱜᱚᱱ ᱢᱮ, ᱥᱩᱱᱩᱢ ᱵᱟᱹᱱᱩᱜ ᱫᱚ᱾ ᱥᱩᱱᱩᱢ ᱵᱟᱹᱱᱩᱜᱼᱟ, ᱴᱷᱮᱞᱟᱣ ᱠᱟᱛᱮ ᱤᱫᱤᱧ ᱢᱮ᱾ ᱴᱷᱮᱞᱟᱣ ᱠᱟᱛᱮ? ᱟᱬᱜᱚᱱᱟ᱾ ᱜᱟᱹᱰᱤ ᱫᱚ ᱪᱮᱫ ᱠᱷᱟᱹᱛᱤᱨᱮᱢ ᱫᱚᱦᱚ ᱟᱠᱟᱜᱼᱟ, ᱦᱮᱸ? ᱮ, ᱪᱟᱹᱞᱩ ᱛᱩᱞᱩᱡ ᱦᱚᱲ ᱫᱚᱠᱚ ᱫᱩᱲᱩᱵᱼᱟ, ᱟᱢ ᱫᱚ ᱥᱩᱱᱩᱢ ᱵᱟᱹᱱᱩᱜᱼᱟ, ᱴᱷᱮᱞᱟᱣ ᱠᱟᱛᱮᱧ ᱤᱫᱤᱭᱟ, ᱜᱚᱲᱚ ᱵᱚᱫᱚᱞ ᱛᱮ ᱟᱨᱦᱚᱸᱢ ᱫᱩᱲᱩᱵ ᱠᱚᱜᱼᱟ᱾ ᱟᱫᱚ ᱵᱟᱝᱟ, ᱪᱮᱫ ᱠᱷᱟᱹᱛᱤᱨ ᱜᱟᱹᱰᱤ ᱫᱚᱢ ᱦᱟᱛᱟᱣ ᱠᱮᱜᱼᱟ, ᱦᱮᱸ? ᱵᱟᱝᱟ, ᱟᱢ ᱟᱬᱜᱚᱱ ᱢᱮ᱾ ᱵᱟᱹᱧ ᱟᱬᱜᱚᱱᱟ᱾ ᱵᱟᱹᱧ ᱤᱫᱤ ᱢᱮᱭᱟ, ᱵᱟᱹᱧ ᱤᱫᱤ ᱢᱮᱭᱟ᱾ ᱵᱟᱢ ᱤᱫᱤᱧᱟ? ᱚᱠᱟᱨᱮ ᱥᱴᱟᱨᱴ ᱮᱜᱼᱟ? ᱥᱴᱟᱨᱴ ᱤᱧ ᱢᱟᱨᱟᱣ ᱠᱮᱜᱼᱟ, ᱵᱟᱹᱧ ᱤᱫᱤ ᱢᱮᱭᱟ᱾ ᱪᱮᱫᱟᱜ ᱵᱟᱢ ᱤᱫᱤᱧᱟ? ᱟᱢ ᱴᱷᱮᱞᱟᱣ ᱢᱮ, ᱤᱧᱤᱧ ᱫᱩᱲᱩᱵ ᱠᱚᱜᱼᱟ᱾ ᱪᱮᱫᱟᱜ, ᱪᱮᱫᱟᱜ? ᱤᱧ ᱫᱚ ᱪᱤᱠᱟᱹᱧ ᱴᱷᱮᱞᱟᱣ ᱢᱮ? ᱟᱢᱟᱜ ᱜᱟᱹᱰᱤ ᱟᱢ ᱚᱱᱟ ᱠᱷᱟᱹᱛᱤᱨᱮᱢ ᱠᱤᱨᱤᱧ ᱟᱠᱟᱫᱼᱟ, ᱤᱧ ᱫᱮᱡ ᱠᱷᱟᱹᱛᱤᱨ ᱯᱟᱨᱟ᱾ ᱤᱧᱤᱧ ᱫᱩᱲᱩᱵᱼᱟ᱾ ᱢᱟ᱾ ᱤᱧ ᱫᱩᱲᱩᱵᱼᱟ, ᱢᱟ, ᱴᱷᱮᱞᱟᱣ ᱢᱮ᱾ ᱟᱡ ᱜᱮ ᱫᱩᱲᱩᱵᱼᱟ, ᱚᱠᱟᱨᱮ? ᱤᱧᱤᱧ ᱪᱟᱹᱞᱩ ᱫᱟᱲᱮᱭᱟᱜᱼᱟ, ᱤᱧᱤᱧ ᱪᱟᱹᱞᱩ ᱫᱟᱲᱮᱭᱟᱜᱼᱟ ᱥᱮ? ᱵᱟ᱾ ᱫᱮᱡ ᱫᱚ ᱵᱟᱭ ᱫᱟᱲᱮᱭᱟᱜ ᱠᱟᱱᱟ, ᱢᱟᱹᱡᱷᱤ ᱪᱮᱫ ᱠᱷᱟᱹᱛᱤᱨ ᱛᱟᱨᱮ ᱫᱚᱦᱚ ᱟᱠᱟᱫᱮ? ᱜᱟᱹᱰᱤ ᱦᱟᱛᱟᱣ ᱟᱠᱟᱫ, ᱦᱟᱸᱰᱮ ᱫᱮᱡ ᱫᱚ ᱵᱟᱝ᱾ ᱞᱚᱜᱚᱱ ᱴᱷᱮᱞᱟᱣ ᱢᱮ᱾ ᱴᱷᱮᱞᱟᱣ ᱢᱮ, ᱞᱚᱜᱚᱱ ᱤᱧ ᱫᱮᱡ ᱮᱱᱟ᱾ ᱤᱧ ᱦᱚᱧ ᱫᱩᱲᱩᱵ ᱮᱱᱟ, ᱢᱟ᱾ ᱢᱟ, ᱤᱧᱤᱧ ᱵᱟᱰᱟᱭ ᱞᱮᱠᱷᱟᱱ ᱫᱚ ᱜᱟᱹᱰᱤ ᱫᱚ ᱤᱧ ᱜᱤᱧ ᱦᱟᱛᱟᱣ ᱠᱮᱭᱟ, ᱟᱢ ᱫᱚ ᱵᱟᱹᱧ ᱦᱟᱛᱟᱣ ᱠᱮᱭᱟ᱾ ᱤᱧᱤᱧ ᱫᱩᱲᱩᱵᱼᱟ, ᱟᱢ ᱴᱷᱮᱞᱟᱣ ᱢᱮ᱾ ᱚᱪᱚᱜ ᱢᱮ, ᱢᱮᱛᱟᱢ ᱠᱟᱱᱟ᱾ ᱤᱧ ᱪᱟᱹᱞᱩᱭ ᱢᱮ, ᱤᱧᱤᱧ ᱞᱚᱜᱚᱱ ᱫᱟᱹᱲ ᱢᱮ᱾ ᱭᱟ, ᱞᱚᱜᱚᱱ ᱫᱟᱹᱲ ᱢᱮ, ᱚᱠᱚᱭ ᱠᱚ ᱦᱩᱨᱤ ᱪᱟᱵᱟ ᱟᱠᱟᱫ ᱦᱟᱱᱟ ᱨᱮ ᱠᱚ᱾ ᱮ ᱠᱚ ᱠᱷᱟᱹᱯᱟᱹᱨᱤᱭᱟᱹ ᱛᱟᱯᱟᱢ ᱜᱚᱯᱚᱡ ᱪᱟᱵᱟᱭᱮᱱ ᱫᱚ᱾ ᱭᱟ, ᱞᱚᱜᱚᱱ, ᱞᱚᱜᱚᱱ ᱦᱤᱡᱩᱜ ᱢᱮ᱾ ᱭᱟ, ᱫᱟᱹᱲ ᱢᱮ, ᱞᱚᱜᱚᱱ ᱫᱟᱹᱲ ᱢᱮ, ᱦᱤᱡᱩᱜ ᱢᱮ᱾ ᱟᱢ ᱫᱚ, ᱤᱧ ᱫᱩᱧ ᱫᱟᱹᱲ ᱠᱟᱜᱼᱟ ᱵᱟᱹᱭ ᱵᱟᱹᱭ ᱛᱮ᱾ ᱭᱟ, ᱚᱠᱚᱭ, ᱚᱠᱚᱭ, ᱢᱟᱥᱮ, ᱪᱮᱫᱟᱜ ᱵᱤᱱ ᱠᱷᱟᱹᱯᱟᱹᱨᱤ ᱛᱟᱯᱟᱢ ᱠᱟᱱᱟ ᱢᱟᱥᱮ? ᱮ ᱵᱟᱹᱵᱩ, ᱭᱟ, ᱟᱲᱟᱜ ᱢᱮᱥᱮ, ᱮ ᱵᱟᱹᱵᱩ, ᱟᱲᱟᱜ ᱢᱮᱥᱮ᱾ ᱮ ᱵᱟᱹᱵᱩ, ᱪᱤᱠᱟᱹ ᱠᱮᱫᱮᱭᱟᱢ? ᱚᱠᱟ ᱞᱮᱠᱟᱱ ᱢᱟᱹᱭᱡᱩ ᱠᱟᱱ ᱛᱟᱢᱟ? ᱮ ᱵᱟᱹᱵᱩ, ᱪᱤᱠᱟᱹᱭᱮᱱᱟ? ᱩᱱᱤ ᱵᱟᱹᱦᱩ ᱜᱮ ᱞᱟᱡ ᱦᱟᱹᱥᱩᱭ ᱠᱟᱱ ᱛᱟᱦᱮᱸ, ᱪᱮᱫᱟᱜ ᱟᱢ ᱫᱚᱢ ᱪᱤᱠᱟᱹᱭᱮᱱᱟ ᱜᱷᱚᱞᱴᱟᱣ ᱵᱟᱲᱟ? ᱦᱚᱸ, ᱢᱟᱱᱮ, ᱞᱟᱡ ᱫᱚ ᱵᱟᱝ ᱦᱟᱹᱥᱩᱭ ᱠᱟᱱ ᱛᱟᱦᱮᱸ᱾ ᱟᱫᱚ? ᱚᱱᱮ ᱤᱭᱟᱹ, ᱥᱩᱱᱩᱢ ᱟᱹᱜᱩ ᱠᱟᱛᱷᱟ ᱵᱤᱱ ᱞᱟᱹᱭᱮᱫ ᱛᱟᱦᱮᱸᱫ᱾ ᱦᱳᱭ, ᱦᱳᱭ᱾ ᱭᱟ, ᱥᱩᱱᱩᱢ ᱢᱟ ᱵᱟᱹᱵᱩ, ᱤᱧ ᱱᱚᱲᱤᱭᱟᱹ ᱥᱩᱱᱩᱢᱤᱧ ᱮᱢᱟᱫ ᱢᱮ ᱫᱚ᱾ ᱤᱧ ᱢᱟ ᱰᱟᱵᱚᱨ ᱥᱩᱱᱩᱢ᱾ ᱟᱢ ᱰᱟᱵᱚᱨ ᱥᱩᱱᱩᱢ, ᱱᱩᱭ ᱱᱚᱲᱤᱭᱟᱹ ᱥᱩᱱᱩᱢ᱾ ᱦᱳᱭ᱾ ᱢᱟᱱᱮ ᱟᱹᱵᱤᱱ ᱵᱟᱨ ᱦᱚᱲ ᱴᱷᱮᱱ ᱠᱷᱚᱱᱟᱜ ᱥᱩᱱᱩᱢ ᱟᱹᱜᱩ ᱞᱮᱫ᱾ ᱦᱳᱭ᱾ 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 ᱤᱭᱟᱹ, ᱞᱟᱡ ᱨᱮ ᱞᱟᱜᱟᱣ ᱠᱟᱛᱷᱟ ᱤᱧ ᱦᱚᱧ ᱞᱟᱹᱭ ᱟᱫᱮᱭᱟ᱾ ᱦᱮᱸ᱾ ᱢᱮᱱᱠᱷᱟᱱ ᱞᱟᱡ ᱞᱟᱜᱟᱣ ᱥᱩᱱᱩᱢ ᱫᱚ ᱵᱟᱭ ᱞᱟᱹᱭ ᱠᱟᱣᱫᱤᱧᱟ, ᱵᱩᱡᱷᱟᱹᱣ᱾ ᱟᱫᱚ? ᱚᱱᱟ ᱨᱟᱹᱜᱤ ᱛᱮ ᱚᱱᱟ ᱠᱷᱟᱹᱛᱤᱨ ᱞᱤᱢᱩᱫ ᱠᱟᱫᱤᱧᱟᱭ, ᱵᱩᱡᱷᱟᱹᱣ᱾ ᱚᱱᱟ ᱥᱩᱱᱩᱢ ᱢᱟ ᱡᱷᱚᱛᱚ ᱤᱧ ᱦᱚᱴᱚᱜ ᱨᱮ ᱞᱟᱜᱟᱣ ᱟᱫᱤᱧᱟ᱾ ᱦᱮᱸ᱾ ᱵᱩᱡᱷᱟᱹᱣ? ᱢᱟᱥᱮ᱾ ᱦᱚᱴᱚᱜ ᱨᱮ? ᱟᱫᱚ ᱩᱱ ᱡᱳᱨ ᱵᱤᱱ ᱞᱤᱵᱩᱫᱮᱭᱟ, ᱟᱫᱚ ᱵᱟᱹᱵᱤᱱ ᱛᱟᱯᱟᱢ ᱜᱚᱯᱚᱡᱟ ᱟᱫᱚ ᱱᱚᱝᱠᱟ ᱫᱚ? ᱦᱮᱸ? ᱵᱩᱡᱽ ᱮ ᱨᱮᱦᱚᱸ ᱤᱧ ᱨᱟᱺᱰᱤᱜᱼᱟ᱾ ᱚᱠᱚᱭ ᱵᱟᱠᱚ ᱨᱟᱺᱰᱤᱜᱼᱟ? ᱦᱚᱲ ᱛᱟᱞᱟᱨᱮ ᱱᱚᱝᱠᱟ ᱛᱟᱯᱟᱢ ᱫᱚ ᱵᱟᱭ ᱴᱷᱤᱠᱚᱜ ᱠᱟᱱᱟ᱾ ᱟᱹᱵᱤᱱ ᱡᱩᱫᱤ ᱥᱣᱟᱢᱤ ᱥᱛᱨᱤ ᱨᱮ ᱪᱮᱫ ᱵᱟᱭ ᱜᱟᱱᱚᱜ ᱠᱟᱱᱟ, ᱚᱲᱟᱜ ᱨᱮ ᱥᱮᱱ ᱠᱟᱛᱮ ᱛᱟᱯᱟᱢ ᱵᱤᱱ᱾ ᱡᱚᱛᱚᱱᱟᱜ ᱜᱮ ᱜᱟᱱᱚᱜ ᱠᱟᱱᱟ, ᱡᱚᱛᱚᱱᱟᱜ ᱜᱮ ᱜᱟᱱᱚᱜ ᱠᱟᱱᱟ, ᱵᱩᱡᱷᱟᱹᱣ? ᱦᱮᱸ, ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ᱾ ᱥᱩᱱᱩᱢ ᱤᱫᱤ ᱠᱟᱛᱮ ᱱᱚᱰᱮ᱾ ᱚ, ᱥᱩᱱᱩᱢ ᱤᱫᱤ ᱠᱟᱛᱮ ᱱᱚᱣᱟ ᱱᱩᱱ ᱢᱟᱨᱟᱝ ᱞᱟᱹᱲᱦᱟᱹᱭ ᱫᱚ ᱦᱟᱸᱜ ᱦᱩᱭᱩᱜ ᱠᱟᱱᱟ ᱛᱮᱦᱮᱧ᱾ ᱴᱷᱤᱠ ᱜᱮᱭᱟ, ᱥᱩᱱᱩᱢ ᱤᱫᱤ ᱠᱟᱛᱮ ᱨᱮᱦᱚᱸ ᱱᱚᱰᱮ ᱦᱚᱲ ᱛᱟᱞᱟ ᱨᱮ ᱢᱟᱱᱮ ᱢᱚᱠᱟ ᱠᱚ ᱫᱟᱹᱨᱩ ᱠᱟᱜ ᱛᱤᱧᱟ ᱤᱧᱟᱹᱜ᱾ ᱮᱭ ᱱᱚᱜᱼᱚᱭ ᱱᱚᱰᱮ ᱠᱷᱟᱞ ᱠᱤᱫᱤᱧᱟᱭ᱾ ᱢᱟᱭᱟᱢ ᱜᱚᱫ ᱜᱚᱫ ᱵᱟᱹᱦᱩ ᱠᱩᱲᱤ ᱫᱚ ᱢᱟᱥᱮ, ᱵᱟᱹᱦᱩ ᱠᱩᱲᱤ ᱠᱟᱱᱟᱢ ᱥᱮ ᱪᱤᱞᱤ ᱠᱟᱱᱟᱢ? ᱚᱱᱠᱟᱭ ᱨᱟᱪᱟᱜ ᱠᱤᱫᱤᱧᱟ, ᱵᱩᱡᱽ᱾ ᱟᱸᱡᱚᱢ ᱵᱤᱱ ᱵᱟᱹᱵᱩ᱾ ᱪᱮᱫ ᱞᱮᱠᱟ ᱢᱟᱭᱟᱢ ᱚᱰᱚᱠ ᱟᱞᱮ ᱴᱚᱞᱟ ᱨᱮᱱ ᱫᱚᱠᱚ ᱢᱮᱱᱟ, ᱭᱟ, ᱚᱠᱚᱭ ᱠᱚ ᱠᱷᱟᱹᱯᱟᱹᱨᱤ ᱛᱟᱯᱟᱢ ᱜᱚᱯᱚᱡ ᱮᱱᱟ, ᱚᱱᱟ ᱦᱚᱨ ᱨᱮᱜᱮ ᱛᱟᱯᱟᱢ ᱜᱚᱯᱚᱡ ᱠᱟᱱᱟ᱾ ᱦᱮᱸ? ᱰᱟᱵᱚᱨ ᱥᱩᱱᱩᱢ ᱫᱟᱢ᱾ 10 ᱴᱟᱠᱟ? 10 ᱴᱟᱠᱟ ᱰᱟᱵᱚᱨ ᱥᱩᱱᱩᱢ ᱫᱟᱢ, ᱚᱱᱟ 10 ᱴᱟᱠᱟ ᱰᱟᱵᱚᱨ ᱥᱩᱱᱩᱢ᱾ ᱦᱮᱸ᱾ ᱮᱱᱮ ᱤᱱᱟᱹᱜ ᱫᱟᱢ ᱠᱷᱟᱹᱛᱤᱨ ᱱᱩᱱ ᱢᱟᱨᱟᱝ ᱞᱟᱹᱲᱦᱟᱹᱭ᱾ ᱚᱱᱟ ᱠᱷᱟᱹᱛᱤᱨ ᱟᱹᱵᱤᱱ ᱵᱤᱱ ᱛᱟᱯᱟᱢ ᱠᱟᱱᱟ? ᱤᱧ ᱫᱚ ᱚᱱᱟ ᱯᱩᱭᱥᱟᱹ ᱦᱚᱸ ᱵᱟᱹᱧ ᱠᱚᱭ ᱵᱤᱱᱟ᱾ ᱵᱟᱝᱟ, ᱵᱟᱝᱟ, ᱤᱭᱟᱹ᱾ ᱚᱱᱟ ᱠᱷᱟᱹᱛᱤᱨ ᱫᱚ ᱵᱟᱝᱟ᱾ ᱵᱟᱝᱟ, ᱵᱟᱝᱟ᱾ ᱦᱮᱸ? ᱤᱭᱟᱹ, ᱤᱧ ᱦᱚᱸ ᱚᱱᱟ ᱱᱚᱲᱤᱭᱟᱹ ᱥᱩᱱᱩᱢ ᱫᱚ ᱵᱟᱹᱧ ᱠᱚᱭ ᱵᱤᱱᱟ᱾ ᱵᱟᱝᱟ, ᱵᱟᱝᱟ, ᱚᱱᱟ ᱠᱷᱟᱹᱛᱤᱨ ᱫᱚ ᱵᱟᱹᱞᱤᱧ ᱛᱟᱯᱟᱢ᱾ ᱟᱫᱚ? ᱟᱫᱚ ᱪᱮᱫ ᱠᱷᱟᱹᱛᱤᱨ? ᱢᱟᱱᱮ, ᱥᱩᱱᱩᱢ ᱟᱹᱜᱩᱧ ᱪᱟᱞᱟᱜᱼᱟ᱾ ᱦᱮᱸ᱾ ᱥᱩᱱᱩᱢᱤᱧ ᱟᱹᱜᱩ᱾ ᱦᱮᱸ᱾ ᱢᱮᱱᱠᱷᱟᱱ ᱚᱱᱟ ᱥᱩᱱᱩᱢ ᱫᱚ ᱵᱟᱭ ᱫᱚᱨᱠᱟᱨ᱾ ᱚᱱᱟ ᱥᱩᱱᱩᱢ ᱵᱟᱭ ᱫᱚᱨᱠᱟᱨ᱾ ᱰᱟᱵᱚᱨ ᱵᱟᱭ ᱫᱚᱨᱠᱟᱨ᱾ ᱵᱟᱭ ᱠᱩᱞᱤ ᱠᱟᱫᱮᱭᱟ ᱪᱮᱫ ᱥᱩᱱᱩᱢ ᱢᱮᱱᱛᱮ᱾ ᱢᱟᱱᱮ, ᱟᱨᱦᱚᱸ ᱱᱚᱲᱤᱭᱟᱹ ᱥᱩᱱᱩᱢᱤᱧ ᱟᱹᱜᱩ ᱠᱮᱜᱼᱟ, ᱚᱱᱟ ᱦᱚᱸ ᱵᱟᱭ ᱫᱚᱨᱠᱟᱨ᱾ ᱟᱨ ᱛᱚᱵᱮ? ᱩᱱ ᱵᱷᱳᱨ ᱵᱟᱭ ᱞᱟᱹᱭ ᱠᱟᱣᱫᱤᱧᱟ᱾ ᱟᱫᱚᱢ ᱠᱩᱞᱤᱧᱟ ᱥᱮ ᱪᱮᱫ ᱥᱩᱱᱩᱢ? ᱤᱱᱟᱹ ᱯᱚᱨᱮ ᱢᱩᱪᱟᱹᱫ ᱨᱮ ᱞᱟᱹᱭᱮᱜᱼᱟᱭ, ᱜᱟᱹᱰᱤᱢ ᱪᱟᱹᱞᱩᱭᱮᱜᱼᱟ, ᱜᱟᱹᱰᱤ ᱨᱮ ᱥᱩᱱᱩᱢ ᱪᱟᱵᱟ ᱟᱠᱟᱱᱟ, ᱛᱩᱲᱤ ᱥᱩᱱᱩᱢᱮᱢ ᱫᱩᱞᱟᱜ ᱛᱮ ᱱᱚᱰᱮ ᱜᱟᱹᱰᱤᱢ ᱫᱟᱹᱲ ᱞᱟᱹᱜᱤᱫ᱾ ᱢᱟᱱᱮ ᱠᱟᱛᱷᱟ ᱫᱚ ᱦᱩᱭᱩᱜ ᱠᱟᱱᱟ, ᱯᱮᱴᱨᱳᱞ ᱥᱩᱱᱩᱢᱮ ᱫᱚᱨᱠᱟᱨ᱾ ᱚ ᱦᱚ, ᱜᱟᱹᱰᱤ ᱥᱩᱱᱩᱢ ᱢᱟᱱᱮ ᱯᱮᱴᱨᱳᱞ ᱥᱩᱱᱩᱢ ᱠᱷᱟᱹᱛᱤᱨ ᱵᱤᱱ ᱛᱟᱯᱟᱢ ᱠᱟᱱᱟ᱾ ᱚ ᱦᱚ᱾ ᱵᱟᱝᱟ, ᱵᱟᱝᱟ, ᱵᱟᱝᱟ᱾ ᱟᱫᱚ? ᱚᱱᱟ ᱠᱷᱟᱹᱛᱤᱨ ᱦᱚᱸ᱾ ᱢᱟᱱᱮ ᱥᱩᱱᱩᱢ ᱵᱟᱹᱱᱩᱜᱼᱟ, ᱴᱷᱤᱠ ᱜᱮᱭᱟ᱾ ᱟᱫᱚ ᱥᱩᱱᱩᱢ ᱟᱹᱜᱩ ᱞᱤᱧ ᱥᱮᱱᱚᱜ ᱠᱟᱱ ᱛᱟᱦᱮᱸᱜᱼᱟ ᱫᱚᱠᱟᱱ ᱛᱮ᱾ ᱦᱮᱸ, ᱦᱮᱸ᱾ ᱵᱩᱡᱷᱟᱹᱣ? ᱦᱮᱸ᱾ ᱟᱫᱚ ᱴᱷᱮᱞᱟᱣ ᱦᱩᱭᱩᱜᱼᱟ ᱜᱟᱹᱰᱤ᱾ ᱦᱳᱭ, ᱜᱟᱹᱰᱤ ᱢᱟ ᱴᱷᱮᱞᱟᱣ ᱦᱩᱭᱩᱜᱼᱟ᱾ ᱦᱮᱸ? ᱦᱳᱭ᱾ ᱟᱫᱚ ᱜᱟᱹᱰᱤ ᱴᱷᱮᱞᱟᱣ ᱟᱛᱮ ᱞᱤᱧ ᱤᱫᱤᱭᱮᱫ ᱛᱟᱦᱮᱸᱫ᱾ ᱦᱚᱸ, ᱦᱚᱸ᱾ ᱦᱮᱸ? ᱦᱚᱸ᱾ ᱜᱟᱹᱰᱤ ᱡᱩᱫᱤᱧ ᱴᱷᱮᱞᱟᱣ ᱠᱮᱜᱼᱟ, ᱦᱚᱸ᱾ ᱟᱫᱚ ᱴᱷᱮᱞᱟᱣ ᱜᱚᱲᱚ ᱠᱟᱛᱷᱟ ᱥᱮ? ᱦᱮᱸ᱾ ᱯᱟᱹᱪᱷᱞᱟᱹ ᱠᱷᱚᱱ᱾ ᱦᱚᱸ, ᱟᱫᱚ ᱜᱟᱹᱰᱤ ᱮᱥᱠᱟᱨ ᱴᱷᱮᱞᱟᱣ ᱫᱚ ᱞᱟᱸᱜᱟ ᱜᱮ ᱵᱩᱡᱷᱟᱹᱜᱼᱟ᱾ ᱢᱩᱥᱠᱤᱞᱟ᱾ ᱢᱩᱥᱠᱤᱞᱟ᱾ ᱱᱩᱭ ᱪᱮᱛᱟᱱ ᱨᱮ ᱫᱮᱡ ᱮᱱᱟᱭ ᱰᱷᱤᱯᱪᱩᱭ ᱞᱮᱠᱟ᱾ ᱠᱷᱟᱹᱞᱤ ᱪᱮᱛᱟᱱ ᱨᱮ ᱫᱮᱡ ᱠᱟᱛᱮ ᱰᱤᱥᱠᱳᱭ ᱮᱱᱮᱡ ᱠᱮᱜᱼᱟ᱾ ᱤᱧ ᱜᱮ ᱰᱷᱤᱯᱪᱩᱭ, ᱤᱧ ᱜᱮ ᱰᱷᱤᱯᱪᱩᱭ, ᱤᱧ ᱜᱮ ᱰᱷᱤᱯᱪᱩᱭ᱾ ᱱᱚᱝᱠᱟ? ᱮ ᱵᱟᱹᱦᱩ ᱠᱩᱲᱤ, ᱟᱢ ᱚᱱᱠᱟᱢ ᱮᱱᱮᱡ ᱠᱮᱭᱟ? ᱢᱟᱥᱮ, ᱢᱟᱥᱮ, ᱫᱮᱠᱷᱟᱣ ᱟᱹᱞᱤᱧ ᱢᱮ, ᱟᱹᱞᱤᱧ ᱠᱟᱹᱴᱤᱡ ᱞᱤᱧ ᱧᱮᱞᱟ᱾ ᱮ ᱫᱟᱹᱭ, ᱩᱱᱤ ᱫᱚ ᱡᱟᱦᱟᱸᱭ ᱞᱟᱹᱭᱟ ᱥᱮ, ᱮᱲᱮ ᱠᱟᱛᱷᱟᱭ ᱞᱟᱹᱭᱟ᱾ ᱮᱲᱮᱧ ᱞᱟᱹᱭᱟ᱾ ᱚᱱᱮ ᱚᱱᱟ ᱠᱷᱟᱹᱛᱤᱨ ᱟᱡ ᱡᱚᱠᱷᱚᱱᱮ ᱫᱩᱲᱩᱵ ᱮᱱᱟᱭ, ᱮᱱᱮᱡ ᱠᱮᱜᱼᱟ ᱪᱮᱛᱟᱱ ᱨᱮ, ᱦᱮᱸ᱾ ᱤᱧᱤᱧ ᱞᱟᱹᱭᱟ, "ᱴᱷᱤᱠ ᱜᱮᱭᱟ, ᱤᱧ ᱦᱚᱸ ᱵᱟᱹᱨᱩ ᱰᱟᱝ ᱞᱮᱠᱟᱧ ᱫᱚᱱᱟ ᱪᱮᱛᱟᱱ ᱨᱮ᱾" ᱠᱩᱦᱩ, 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 ᱠᱩᱦᱩ᱾ ᱚᱱᱠᱟ ᱛᱮᱫᱚ ᱟᱡ ᱫᱚ ᱟᱢ ᱢᱟᱲᱟᱝ ᱰᱷᱤᱯᱪᱩᱭ ᱞᱮᱠᱟᱢ ᱫᱚᱱ ᱠᱟᱜᱼᱟ, ᱤᱱᱟᱹ ᱯᱚᱨᱮ ᱜᱚᱦᱚᱲ ᱧᱩᱨ ᱟᱛᱮᱫ ᱤᱧ ᱵᱟᱹᱨᱩ ᱰᱟᱝ ᱞᱮᱠᱟᱧ ᱫᱚᱱ ᱠᱟᱜᱼᱟ᱾ ᱟᱨᱦᱚᱸ ᱤᱧᱮ ᱜᱚᱦᱚᱲ ᱟᱬᱜᱚ ᱠᱤᱫᱤᱧ ᱛᱮ, ᱤᱱᱟᱹ ᱯᱚᱨᱮ ᱫᱚ ᱠᱤᱥᱱᱤ ᱞᱮᱠᱟᱭ ᱫᱚᱱ᱾ ᱤᱱᱟᱹ ᱯᱚᱨᱮ ᱤᱧ ᱨᱮᱴᱚ ᱞᱮᱠᱟᱧ ᱪᱩᱲᱩᱵ ᱪᱩᱲᱩᱵ᱾ ᱤᱱᱟᱹ ᱯᱚᱨᱮ ᱟᱡ ᱫᱩᱥᱨᱟᱹᱭ ᱫᱮᱡ ᱮᱱ ᱛᱮ᱾ ᱯᱚᱥᱟᱣ ᱩᱛᱟᱹᱨ, ᱚᱱᱠᱟ ᱠᱟᱛᱷᱟᱭ ᱨᱚᱲ ᱫᱟ᱾ ᱫᱩᱥᱨᱟᱹ ᱢᱩᱪᱟᱹᱫ ᱨᱮᱫᱚ ᱰᱟᱭᱨᱮᱠᱴ ᱟᱫᱚ ᱠᱚᱠᱚᱨ ᱞᱮᱠᱟ ᱢᱮᱫ ᱠᱚᱭ ᱞᱩᱸᱰᱩ ᱞᱩᱸᱰᱩ ᱠᱮᱫ ᱛᱮᱭ ᱫᱩᱲᱩᱵ ᱛᱷᱤᱨ ᱮᱱᱟᱭ᱾ ᱟᱫᱚ ᱚᱱᱟ ᱫᱩᱲᱩᱵ ᱛᱷᱤᱨ ᱢᱟᱱᱮ ᱫᱚ ᱪᱮᱫ? ᱡᱟᱦᱟᱱᱟᱜ ᱜᱮ ᱫᱚᱥ ᱠᱤᱲᱤ ᱠᱟᱱᱟ᱾ ᱟᱫᱚ ᱤᱧ ᱛᱩᱭᱩ ᱞᱮᱠᱟᱧ ᱦᱩᱠᱠᱮ ᱦᱩᱜᱼᱟ ᱥᱮ ᱵᱟᱝ? ᱟᱫᱚ ᱚᱱᱮ ᱚᱱᱟ ᱦᱩᱠᱠᱮ ᱦᱩ ᱥᱟᱰᱮ ᱛᱮᱜᱮ ᱟᱹᱵᱤᱱ ᱫᱚᱵᱤᱱ ᱫᱟᱹᱲ ᱦᱮᱡ᱾ ᱟᱪᱪᱷᱟ, ᱟᱹᱞᱤᱧ ᱫᱚ ᱚᱱᱟ ᱰᱟᱭᱞᱚᱜ ᱟᱸᱡᱚᱢ ᱠᱟᱛᱮ ᱜᱮᱞᱤᱧ ᱫᱟᱹᱲ ᱠᱟᱜᱼᱟ᱾ ᱵᱟᱝᱟ, ᱵᱟᱝᱟ, ᱟᱫᱚ ᱱᱚᱰᱮ ᱟᱹᱞᱤᱧ ᱟᱪᱪᱷᱟ, ᱟᱹᱵᱤᱱ ᱜᱮᱥᱮ ᱞᱟᱹᱭ ᱵᱤᱱ ᱫᱟᱫᱟ, ᱢᱟᱱᱮ ᱜᱟᱹᱰᱤ ᱡᱟᱦᱟᱸᱭ ᱪᱟᱹᱞᱩᱭᱟ, ᱦᱚᱸ᱾ ᱥᱩᱱᱩᱢ ᱪᱮᱠ ᱠᱟᱛᱷᱟ ᱥᱮ ᱵᱟᱝᱟ? ᱵᱟᱡᱟᱨ ᱨᱮ ᱤᱫᱤᱧ ᱠᱟᱱᱟ ᱫᱟᱬᱟᱱ, ᱢᱮᱱᱠᱷᱟᱱ ᱜᱟᱹᱰᱤ ᱨᱮᱫᱚ ᱥᱩᱱᱩᱢ ᱵᱟᱹᱱᱩᱜᱼᱟ᱾ ᱢᱤᱫ ᱥᱮᱨᱢᱟ ᱨᱮ ᱢᱤᱫ ᱫᱮᱠᱷᱟᱭ ᱫᱩᱞᱟ᱾ ᱵᱟᱝᱟ, ᱚᱱᱟ ᱦᱚᱸ ᱛᱷᱤᱨᱚᱜ ᱢᱤᱫ ᱤᱭᱟᱹ ᱜᱮ᱾ ᱟᱢ ᱵᱟᱹᱦᱩ ᱠᱩᱲᱤ ᱛᱷᱤᱨᱚᱜ ᱢᱮ᱾ ᱤᱧ ᱡᱟᱦᱟᱸ ᱟᱹᱵᱤᱱ ᱵᱟᱨ ᱦᱚᱲᱟᱜ ᱠᱟᱛᱷᱟ ᱠᱷᱚᱱᱤᱧ ᱵᱩᱡᱷᱟᱹᱣ ᱠᱮᱜᱼᱟ, ᱱᱚᱣᱟ ᱨᱮᱫᱚ ᱵᱟᱱᱟ ᱦᱚᱲᱟᱜ ᱜᱮ ᱵᱷᱩᱞ᱾ ᱟᱪᱪᱷᱟ ᱵᱟᱹᱵᱩ, ᱦᱮᱸ᱾ ᱭᱟ, ᱜᱟᱹᱰᱤᱢ ᱪᱟᱹᱞᱩᱭᱮᱜᱼᱟ, ᱦᱮᱸ᱾ ᱥᱩᱱᱩᱢ ᱫᱚ ᱠᱟᱹᱴᱤᱡ ᱵᱟᱢ ᱦᱤᱞᱟᱹᱣ ᱧᱚᱜᱟ ᱜᱟᱹᱰᱤ ᱨᱮᱫᱚ? ᱥᱟᱠᱨᱟᱛ ᱨᱤᱧ ᱫᱩᱞ ᱠᱟᱜᱼᱟ᱾ ᱧᱮᱞ ᱠᱮᱫᱮᱭᱟ ᱵᱤᱱ? ᱥᱟᱠᱨᱟᱛ ᱨᱮ ᱥᱟᱠᱨᱟᱛ ᱨᱤᱧ ᱫᱩᱞ ᱠᱟᱜᱼᱟ᱾ ᱥᱟᱠᱨᱟᱛ ᱛᱤᱱᱟᱹᱜ ᱪᱟᱸᱫᱚ ᱦᱩᱭᱱᱟ? 1 ᱞᱤᱴᱟᱨ ᱮ ᱫᱩᱞ ᱠᱟᱜᱼᱟ᱾ ᱥᱟᱠᱨᱟᱛ ᱛᱤᱱᱟᱹᱜ ᱪᱟᱸᱫᱚ ᱦᱩᱭᱱᱟ ᱪᱟᱞᱟᱣ? ᱛᱤᱱᱟᱹᱜ ᱫᱤᱱ? ᱦᱮᱸ? ᱛᱤᱱᱟᱹᱜ ᱫᱤᱱ? ᱛᱤᱱᱟᱹᱜ ᱫᱤᱱ ᱦᱩᱭᱱᱟ ᱢᱟᱥᱮ ᱞᱟᱹᱭ ᱢᱮᱥᱮ? ᱦᱳᱭ᱾ ᱛᱤᱱᱟᱹᱜ ᱫᱤᱱ ᱞᱟᱹᱭ ᱯᱮ? ᱦᱮᱸ? ᱦᱩᱭᱱᱟ? ᱦᱟᱱᱟ ᱢᱟᱥᱚ ᱜᱮ᱾ ᱚᱱᱟ ᱥᱟᱠᱨᱟᱛ ᱫᱚ ᱵᱟᱝᱟ, ᱦᱟᱱᱟ ᱢᱟᱲᱟᱝ ᱥᱟᱠᱨᱟᱛ᱾ ᱟᱫᱚ ᱦᱟᱱᱟ ᱢᱤᱫ ᱵᱚᱪᱷᱚᱨ ᱢᱟᱱᱮ 13 ᱢᱟᱥ, ᱢᱤᱫ ᱥᱮᱨᱢᱟ ᱢᱤᱫ ᱪᱟᱸᱫᱚ᱾ ᱦᱳᱭ᱾ ᱭᱟ, ᱢᱤᱫ ᱥᱮᱨᱢᱟ ᱢᱤᱫ ᱪᱟᱸᱫᱚ ᱨᱮ ᱦᱟᱱᱮ ᱥᱩᱱᱩᱢ 1 ᱞᱤᱴᱟᱨ ᱮᱢ ᱫᱩᱞ ᱞᱮᱭᱟ᱾ ᱦᱳᱭ᱾ ᱦᱮᱸ? ᱩᱱ ᱡᱚᱠᱷᱟᱜ ᱠᱷᱟᱹᱞᱤ ᱦᱟᱴ ᱛᱮᱫ ᱞᱤᱧ ᱪᱟᱞᱟᱣ ᱞᱮᱱᱟ᱾ ᱭᱟ ᱢᱟ, ᱭᱟ, ᱚᱱᱠᱟ ᱫᱚ ᱜᱟᱹᱰᱤ ᱨᱮ ᱥᱩᱱᱩᱢ ᱫᱚ ᱟᱫᱚ ᱵᱟᱝ, ᱱᱚᱣᱟ ᱫᱚ ᱯᱮᱴᱨᱳᱞ ᱦᱟᱣᱟ ᱡᱤᱱᱤᱥ ᱠᱟᱱᱟ᱾ ᱚᱱᱠᱟ ᱵᱟᱝ ᱦᱟᱣᱟ ᱫᱚᱦᱚ ᱛᱮᱫᱚ ᱵᱟᱝ ᱤᱭᱟᱹᱜᱼᱟ᱾ ᱪᱮᱫᱟᱜ ᱥᱴᱟᱨᱴ ᱮᱱᱟ ᱟᱫᱚ ᱚᱲᱟᱜ ᱠᱷᱚᱱ ᱫᱚ? ᱚᱲᱟᱜ ᱨᱮ ᱪᱟᱵᱟ ᱠᱚᱜᱼᱟ ᱥᱮ? ᱠᱟᱹᱴᱤᱡ ᱛᱟᱞᱟᱝ ᱛᱟᱦᱮᱸ ᱠᱟᱱ ᱫᱚ᱾ ᱠᱟᱹᱴᱤᱡ ᱛᱟᱞᱟᱝ ᱛᱟᱦᱮᱸ ᱠᱟᱱ ᱫᱚ᱾ ᱛᱚᱵᱮ ᱫᱚ ᱚᱠᱚᱭᱟᱜ ᱵᱷᱩᱞ? ᱱᱚᱰᱮ ᱫᱚ ᱜᱟᱹᱰᱤᱭᱟᱜ ᱵᱷᱩᱞ ᱥᱮ ᱩᱱᱤ ᱵᱟᱝ ᱥᱴᱟᱨᱴᱚᱜ ᱠᱟᱛᱷᱟ ᱥᱮ? ᱵᱟᱝᱟ ᱵᱟᱹᱵᱩ᱾ ᱜᱟᱹᱰᱤᱭᱟᱜ ᱫᱚ ᱛᱤᱥ ᱨᱮ ᱵᱟᱝ ᱵᱷᱩᱞᱩᱜᱼᱟ, ᱟᱹᱵᱤᱱ ᱵᱟᱱᱟ ᱦᱚᱲᱟᱜ ᱜᱮ ᱵᱷᱩᱞᱟ ᱱᱚᱰᱮ ᱫᱚ, ᱵᱩᱡᱷᱟᱹᱣ ᱢᱟᱲᱟᱝ ᱛᱮᱵᱤᱱ ᱵᱷᱩᱞᱟ᱾ ᱦᱳᱭ᱾ ᱛᱚᱵᱮ ᱪᱮᱫ ᱞᱤᱧ ᱪᱤᱠᱟᱹᱭᱟ? ᱟᱪᱪᱷᱟ, ᱟᱹᱵᱤᱱ ᱦᱚᱸ ᱵᱟᱠᱷᱟᱱ ᱜᱟᱹᱰᱤ ᱨᱮ ᱥᱩᱱᱩᱢ ᱪᱟᱵᱟ ᱟᱠᱟᱱᱟ, ᱞᱟᱹᱭᱟᱵᱤᱱ ᱡᱮ ᱜᱟᱹᱰᱤ ᱨᱮ ᱥᱩᱱᱩᱢ ᱪᱟᱵᱟ ᱟᱠᱟᱱᱟ, ᱫᱩ ᱥᱩᱱᱩᱢ ᱟᱹᱜᱩᱭ ᱢᱮ᱾ ᱤᱧ ᱫᱩᱧ ᱵᱷᱟᱹᱵᱤ ᱠᱮᱜᱼᱟ ᱪᱮᱫ ᱵᱩᱡᱷᱟᱹᱣᱟᱭ ᱦᱟᱸᱜ, ᱥᱩᱱᱩᱢ ᱪᱟᱵᱟ ᱟᱠᱟᱱᱟ, ᱫᱚᱨᱠᱟᱨ ᱥᱩᱱᱩᱢ᱾ ᱚᱱᱟ ᱪᱟᱞᱟᱣ ᱮᱱᱟ ᱰᱟᱵᱚᱨ ᱥᱩᱱᱩᱢ ᱟᱹᱜᱩ ᱠᱮᱜᱼᱟ, ᱢᱮᱛᱟᱭ ᱠᱟᱹᱱᱟᱹᱧ ᱫᱚᱨᱠᱟᱨ ᱥᱩᱱᱩᱢ ᱟᱹᱜᱩᱭ ᱢᱮ᱾ ᱚᱱᱟ ᱫᱚᱨᱠᱟᱨ ᱥᱩᱱᱩᱢ ᱮ ᱪᱟᱞᱟᱣ ᱮᱱᱟ, ᱦᱟᱱᱮ ᱱᱩᱲᱤᱭᱟᱹ ᱥᱩᱱᱩᱢ ᱟᱹᱜᱩ ᱠᱮᱜᱼᱟ᱾ ᱩᱱᱤ ᱵᱟᱭ ᱴᱷᱤᱠᱟᱹ ᱫᱟᱲᱮᱭᱟᱜ ᱠᱟᱱᱟ ᱟᱡᱟᱜ ᱵᱤᱵᱮᱠ ᱛᱮᱦᱚᱸ, ᱢᱟᱱᱮ ᱜᱟᱹᱰᱤ ᱪᱮᱫ ᱠᱷᱟᱹᱛᱤᱨ ᱛᱤᱸᱜᱩ ᱛᱷᱤᱨ ᱠᱟᱱᱟ᱾ ᱟᱫᱚ ᱩᱭᱩᱝ ᱵᱟᱲᱟᱭᱟ ᱜᱚᱴᱟ, ᱵᱟᱠᱷᱟᱱ ᱥᱩᱱᱩᱢ ᱜᱮ ᱪᱮᱠ ᱢᱮ ᱢᱟᱲᱟᱝ᱾ ᱟᱢ ᱵᱟᱹᱦᱩ ᱠᱩᱲᱤ, ᱟᱢ ᱦᱚᱸ ᱵᱟᱰᱟᱭ ᱜᱮᱭᱟ ᱱᱩᱭᱟᱜ ᱵᱩᱫᱷᱤ ᱫᱚ ᱠᱚᱢ ᱜᱮᱛᱟᱭᱟ᱾ ᱟᱨ ᱥᱚᱡᱷᱮ ᱥᱚᱡᱷᱮ ᱫᱚ ᱵᱟᱢ ᱞᱟᱹᱭᱟᱭ ᱠᱟᱱᱟ᱾ ᱪᱮᱫ ᱪᱤᱠᱟᱹ ᱦᱩᱭᱩᱜᱼᱟ ᱱᱤᱛᱚᱜ ᱢᱟᱥᱮ? ᱪᱮᱫ ᱪᱤᱠᱟᱹ ᱦᱩᱭᱩᱜᱼᱟ? ᱚᱱᱟ ᱜᱮᱛᱚ ᱤᱧ ᱦᱚᱸ ᱵᱟᱹᱧ ᱵᱩᱡᱷᱟᱹᱣ ᱫᱟᱲᱮᱭᱟᱜ᱾ ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱪᱤᱠᱟᱹ ᱫᱚ ᱵᱟᱝᱟ, ᱟᱞᱚᱵᱤᱱ ᱱᱮᱭᱟ ᱠᱷᱟᱹᱯᱟᱹᱨᱤ, ᱟᱞᱚᱵᱤᱱ ᱛᱟᱯᱟᱢᱟ᱾ ᱵᱩᱡᱷᱟᱹᱣ? ᱟᱨ ᱜᱟᱹᱰᱤ ᱨᱮ ᱥᱩᱱᱩᱢ ᱫᱩᱞ ᱠᱟᱛᱮ ᱟᱨ ᱪᱟᱞᱟᱜ ᱵᱤᱱ᱾ ᱦᱳᱭ᱾ ᱫᱚᱠᱟᱱ ᱠᱚ ᱥᱩᱨ ᱠᱚᱨᱮ ᱢᱮᱱᱟᱜᱼᱟ? ᱜᱟᱹᱰᱤ ᱫᱮᱡᱚᱜ ᱢᱟᱲᱟᱝ ᱨᱮ ᱥᱩᱱᱩᱢ ᱫᱚ ᱪᱮᱠ ᱵᱤᱱ᱾ ᱱᱚᱜᱼᱚ ᱚᱲᱟᱜ ᱵᱟᱝ ᱧᱮᱞᱚᱜ ᱠᱟᱱᱟ? ᱛᱮᱦᱮᱧ ᱫᱚ ᱚᱱᱟ ᱛᱟᱯᱟᱢ ᱛᱮᱜᱮ ᱥᱚᱢᱚᱭ ᱪᱟᱞᱟᱣᱮᱱᱟ, ᱛᱮᱦᱮᱧ ᱫᱚᱞᱤᱧ ᱨᱩᱣᱟᱹᱲᱟ᱾ ᱟᱫᱚ ᱚᱱᱠᱟ ᱛᱮᱜᱮᱢ ᱴᱷᱮᱞᱟᱣ ᱤᱫᱤᱭᱟ ᱥᱮ ᱪᱮᱫ? ᱵᱟᱹᱞᱤᱧ ᱥᱮᱴᱮᱨ ᱫᱟᱲᱮᱭᱟᱜᱼᱟ ᱵᱟᱡᱟᱨ᱾ ᱵᱟᱹᱵᱤᱱ ᱪᱟᱞᱟᱣ ᱫᱟᱲᱮᱭᱟᱜᱼᱟ? ᱛᱟᱦᱞᱮ ᱨᱩᱣᱟᱹᱲ ᱵᱮᱱ, ᱴᱷᱮᱞᱟᱣ ᱤᱫᱤ ᱵᱮᱱ᱾ ᱜᱷᱟᱹᱴᱤ ᱠᱚᱨᱮ ᱫᱚ ᱜᱟᱹᱰᱤ ᱡᱤᱱᱤᱥ ᱫᱚ ᱦᱟᱢᱟᱞ ᱜᱮᱭᱟ, ᱮᱠᱞᱟ ᱛᱮᱫᱚ ᱵᱟᱭ ᱴᱷᱮᱞᱟᱣ ᱫᱟᱲᱮᱭᱟᱜᱼᱟ, ᱵᱩᱡᱷᱟᱹᱣ ᱥᱮ? ᱟᱹᱵᱤᱱ ᱦᱚᱸ ᱛᱟᱭᱚᱢ ᱥᱮᱫ ᱠᱚ ᱴᱷᱮᱞᱟᱣ ᱜᱚᱲᱚᱣᱟᱭ ᱵᱤᱱ᱾ ᱦᱳᱭ, ᱜᱚᱲᱚᱣᱟᱭᱟᱞᱤᱧ᱾ ᱵᱩᱡᱷᱟᱹᱣ? ᱟᱨ ᱱᱚᱝᱠᱟ ᱟᱞᱚᱵᱤᱱ, ᱦᱚᱨ ᱵᱤᱨ ᱠᱚᱫᱚ ᱟᱞᱚᱵᱤᱱ ᱛᱟᱯᱟᱢ ᱵᱟᱲᱟᱜᱼᱟ᱾ ᱦᱳᱭ᱾ ᱢᱟᱥᱮ ᱱᱚᱰᱮ ᱯᱩᱨᱟᱹ ᱢᱟᱭᱟᱢ ᱩᱛᱟᱹᱨ ᱠᱮᱫ ᱢᱮ ᱫᱚ ᱵᱟᱹᱵᱩ, ᱱᱚᱝᱠᱟ ᱫᱚ ᱵᱟᱠᱚ ᱠᱟᱹᱢᱤᱭᱟ ᱱᱚᱝᱠᱟ, ᱦᱳᱭ᱾ ᱱᱟᱯᱟᱭ ᱛᱮᱜᱮ ᱪᱟᱞᱟᱜ᱾ ᱟᱫᱚ ᱵᱷᱟᱹᱜᱤ ᱵᱤᱱ ᱦᱮᱡ ᱮᱱᱟ, ᱵᱟᱠᱷᱟᱡ ᱫᱚ ᱤᱱᱟᱹ ᱯᱚᱨᱮ ᱫᱚ ᱰᱟᱴᱟ ᱠᱚ ᱜᱚᱦᱚᱲ ᱪᱚᱣᱟᱜ ᱠᱟᱛᱮ ᱪᱟᱯᱟᱫ ᱜᱤᱰᱤ᱾ ᱱᱚᱜᱼᱚᱭ ᱱᱚᱝᱠᱟᱱ ᱮᱴᱠᱮᱴᱚᱬᱮ ᱠᱚ ᱧᱮᱞ ᱵᱟᱲᱟ ᱠᱟᱛᱮ ᱢᱚᱱᱮ ᱨᱮ ᱢᱤᱫᱴᱟᱝ ᱠᱟᱛᱷᱟ ᱦᱤᱲᱤᱡ ᱦᱤᱲᱤᱡᱚᱜ ᱠᱟᱱᱟ ᱥᱟᱨᱟ ᱜᱷᱟᱹᱲᱤ᱾ ᱞᱟᱹᱭᱟᱹᱧ? ᱵᱟᱝᱟ, ᱵᱟᱝᱟ, ᱞᱟᱹᱭᱟᱹᱧ᱾ ᱦᱮᱸ? ᱞᱟᱹᱭᱟᱹᱧ ᱛᱚ? ᱵᱟᱯᱞᱟ ᱢᱮ ᱡᱚᱸᱫᱽᱨᱟ ᱡᱚᱸᱫᱽᱨᱤ ᱠᱩᱲᱤ, ᱟᱞᱚᱢ ᱵᱟᱯᱞᱟᱜᱼᱟ ᱨᱟᱹᱜᱤ ᱠᱩᱲᱤ᱾ ᱟᱪᱪᱷᱟ᱾ ᱵᱩᱡᱷᱟᱹᱣ ᱥᱮ? ᱵᱟᱯᱞᱟᱜ ᱢᱮ ᱡᱚᱸᱫᱽᱨᱟ ᱡᱚᱸᱫᱽᱨᱤ ᱠᱩᱲᱤ, ᱟᱞᱚᱢ ᱵᱟᱯᱞᱟᱜᱼᱟ ᱨᱟᱹᱜᱤ ᱠᱩᱲᱤ᱾ ᱦᱮᱸ? ᱞᱤᱢᱵᱩᱫ ᱢᱮᱭᱟᱭ ᱥᱟᱨᱟ ᱜᱷᱟᱹᱲᱤ ᱟᱨ ᱛᱟᱯᱟᱢᱟᱢ ᱰᱮᱞᱤ ᱰᱮᱞᱤ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾